ᱥᱟᱱᱟᱢ ᱤᱭᱩᱴᱤᱭᱩᱵᱽ ᱵᱚᱭᱦᱟ ᱠᱚ ᱟᱨ ᱥᱳᱥᱟᱞ ᱢᱤᱰᱤᱭᱟ ᱨᱮ ᱡᱟᱦᱟᱸᱭ ᱜᱮᱵᱚᱱ ᱡᱩᱲᱟᱹᱣ ᱟᱠᱟᱱᱟ, ᱟᱨ ᱛᱮᱦᱮᱧᱟᱜ ᱵᱤᱥᱮᱥ ᱠᱟᱨ ᱟᱯᱮ ᱥᱟᱶ ᱜᱟᱞᱢᱟᱨᱟᱣ ᱫᱚ ᱢᱮᱱᱟᱜᱼᱟ ᱟᱵᱚ ᱟᱹᱫᱤᱢ ᱠᱚᱣᱟᱜ ᱤᱫᱤ ᱠᱟᱛᱮᱫ ᱢᱮᱱᱟᱜᱼᱟ᱾ ᱟᱨ ᱟᱹᱫᱤᱢ ᱠᱚᱣᱟᱜ ᱡᱟᱦᱟᱸ ᱜᱮ ᱥᱚᱢᱟᱡᱽ ᱥᱟᱶᱛᱟ ᱱᱤᱛᱚᱜ ᱪᱟᱞᱟᱜ ᱠᱟᱱᱟ, ᱱᱚᱣᱟ ᱧᱮᱞ ᱵᱟᱲᱟ ᱠᱟᱛᱮᱫ, ᱟᱨ ᱡᱟᱦᱟᱸ ᱜᱮ ᱚᱱᱟ ᱚᱱᱩᱵᱷᱚᱵ ᱢᱮᱱᱟᱜᱼᱟ, ᱟᱵᱚ ᱚᱱᱟ ᱵᱚᱱ ᱯᱟᱥᱱᱟᱣᱟ ᱟᱨ ᱟᱯᱮ ᱠᱚ ᱥᱟᱶ ᱵᱚᱱ ᱜᱟᱞᱢᱟᱨᱟᱜᱼᱟ᱾ ᱪᱮᱫ ᱞᱮᱠᱟ ᱟᱵᱚᱣᱟᱜ ᱥᱟᱶᱛᱟ ᱥᱚᱢᱟᱡᱽ ᱚᱠᱟ ᱰᱟᱦᱟᱨ ᱛᱮᱵᱚᱱ ᱤᱫᱤᱭᱮᱫᱼᱟ᱾ ᱦᱚᱞᱟ ᱢᱟᱦᱫᱮᱨ ᱠᱷᱚᱱ ᱥᱚᱦᱨᱟᱭ ᱯᱚᱨᱚᱵᱽ ᱨᱮᱱᱟᱝ ᱟᱹᱰᱤ ᱜᱮ ᱨᱟᱹᱥᱠᱟᱹ ᱨᱚᱢᱚᱡᱽ, ᱮᱱᱮᱡ ᱥᱮᱨᱮᱧ, ᱡᱚᱢ ᱧᱩ, ᱥᱟᱱᱟᱢᱟᱜ ᱟᱹᱰᱤ ᱱᱟᱯᱟᱭ ᱜᱮ ᱦᱩᱭᱩᱜ ᱠᱟᱱᱟ᱾ ᱟᱫᱚ ᱜᱚᱴᱟ ᱜᱮ ᱫᱟᱬᱟ ᱵᱟᱲᱟ ᱦᱩᱭᱱᱟ᱾ ᱡᱚᱦᱟᱨ, ᱡᱚᱦᱟᱨ, ᱡᱚᱦᱟᱨ ᱜᱮ᱾ ᱛᱚ ᱜᱚᱴᱟ ᱜᱮ ᱫᱟᱬᱟ ᱵᱟᱲᱟ ᱦᱩᱭᱱᱟ, ᱧᱮᱞ ᱵᱟᱲᱟ ᱦᱩᱭᱱᱟ ᱥᱚᱢᱟᱡᱽ ᱥᱟᱶᱛᱟ ᱨᱮᱱᱟᱝ ᱥᱟᱱᱟᱢ ᱚᱲᱟᱜ ᱠᱚ᱾ ᱰᱷᱮᱨ ᱠᱷᱚᱱ ᱰᱷᱮᱨ ᱚᱲᱟᱜ ᱵᱚᱱ ᱠᱳᱥᱤᱥ ᱠᱮᱜᱼᱟ ᱫᱟᱬᱟ ᱵᱟᱲᱟ ᱨᱮᱱᱟᱝ᱾ ᱪᱟᱞᱟᱣ ᱮᱱᱟ ᱵᱚᱱ, ᱧᱮᱞ ᱠᱮᱫ ᱠᱚᱣᱟ ᱵᱚᱱ ᱪᱮᱫ ᱥᱛᱷᱤᱛᱤ ᱟᱨ ᱯᱚᱨᱤᱥᱛᱷᱤᱛᱤ ᱢᱮᱱᱟᱜᱼᱟ᱾ ᱟᱨ ᱱᱚᱣᱟ ᱥᱛᱷᱤᱛᱤ ᱟᱨ ᱯᱚᱨᱤᱥᱛᱷᱤᱛᱤ ᱠᱷᱚᱱ ᱵᱚᱱ ᱣᱟᱠᱤᱯ ᱮᱱᱟ᱾ ᱟᱹᱰᱤᱜᱟᱱ ᱚᱱᱠᱟᱱ ᱚᱲᱟᱜ ᱫᱩᱣᱟᱹᱨ ᱧᱟᱢ ᱮᱱᱟ, ᱡᱟᱦᱟᱸ ᱚᱲᱟᱜ ᱫᱩᱣᱟᱹᱨ ᱨᱮ ᱱᱤᱛᱚᱜ ᱦᱚᱸ ᱟᱵᱚᱨᱮᱱ ᱦᱚᱲ ᱚᱱᱟ ᱟᱫ ᱟᱠᱟᱱ ᱞᱮᱠᱟᱜᱮ ᱚᱠᱟ ᱰᱟᱦᱟᱨ ᱠᱚ ᱪᱟᱞᱟᱜ ᱠᱟᱱᱟ, ᱱᱤᱛᱚᱜ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱛᱮᱦᱮᱧᱟᱜ ᱡᱟᱦᱟᱸ ᱱᱚᱣᱟ ᱴᱚᱯᱤᱠ ᱢᱮᱱᱟᱜᱼᱟ, ᱱᱚᱣᱟ ᱴᱚᱯᱤᱠ ᱨᱮ ᱡᱟᱦᱟᱸ ᱞᱤᱧ ᱜᱟᱞᱢᱟᱨᱟᱜ ᱠᱟᱱᱟ, ᱱᱚᱣᱟ ᱫᱚ ᱟᱵᱚᱣᱟᱜ ᱟᱜᱟᱢ ᱰᱟᱦᱟᱨ, ᱚᱠᱟ ᱰᱟᱦᱟᱨ ᱛᱮᱵᱚᱱ ᱪᱟᱞᱟᱜᱼᱟ᱾ ᱪᱮᱫᱟᱜ ᱠᱤ ᱱᱤᱛᱚᱜ ᱦᱟᱹᱵᱤᱡ ᱨᱮᱦᱚᱸ ᱟᱵᱚᱨᱮᱱ ᱦᱚᱲ ᱡᱟᱦᱮᱨ ᱵᱚᱸᱜᱟ ᱡᱟᱦᱟᱸ ᱠᱟᱛᱷᱟ ᱵᱚᱱ ᱢᱮᱱᱮᱫ, ᱡᱟᱦᱮᱨ ᱵᱚᱸᱜᱟ ᱠᱟᱛᱷᱟ ᱫᱚ ᱵᱩᱡᱷᱟᱹᱣ ᱜᱮ ᱵᱟᱠᱚ ᱫᱟᱲᱮᱭᱟᱜ ᱠᱟᱱᱟ᱾ ᱱᱚᱣᱟ ᱡᱟᱦᱮᱨ ᱵᱚᱸᱜᱟ ᱠᱟᱛᱷᱟ ᱵᱚᱱ ᱵᱩᱡᱷᱟᱹᱣ ᱦᱚᱪᱚ ᱠᱚᱣᱟ ᱟᱨ ᱡᱟᱦᱮᱨ ᱵᱚᱸᱜᱟ ᱠᱷᱚᱱ ᱪᱷᱟᱰᱟ ᱠᱟᱛᱮᱫ ᱩᱱᱠᱩᱣᱟᱜ ᱡᱟᱦᱟᱸ ᱜᱮ ᱯᱟᱹᱛᱭᱟᱹᱣ ᱮᱴᱟᱜ ᱥᱚᱢᱟᱡᱽ, ᱮᱴᱟᱜ ᱥᱟᱶᱛᱟ ᱨᱮ, ᱮᱴᱟᱜ ᱵᱚᱸᱜᱟ ᱵᱩᱨᱩ, ᱫᱟᱨᱮ ᱵᱚᱸᱜᱟ, ᱫᱷᱤᱨᱤ ᱵᱚᱸᱜᱟ ᱵᱟᱹᱜᱤ ᱠᱟᱛᱮᱫ ᱢᱩᱴᱷᱟᱹᱱ ᱵᱚᱸᱜᱟ, ᱡᱟᱦᱟᱸ ᱢᱩᱴᱷᱟᱹᱱ ᱵᱚᱸᱜᱟ ᱥᱮᱫ ᱠᱚ ᱪᱟᱞᱟᱜ ᱠᱟᱱᱟ, ᱚᱱᱟ ᱪᱮᱫ ᱞᱮᱠᱟ ᱛᱮᱵᱚᱱ ᱵᱟᱧᱪᱟᱣᱟ, ᱥᱮ ᱟᱵᱚᱨᱮᱱ ᱥᱚᱢᱟᱡᱽ ᱨᱮᱱ ᱦᱚᱲ ᱠᱚ ᱪᱮᱫ ᱞᱮᱠᱟ ᱛᱮᱵᱚᱱ ᱵᱟᱧᱪᱟᱣ ᱠᱚᱣᱟ, ᱱᱚᱣᱟ ᱠᱚ ᱤᱫᱤ ᱠᱟᱛᱮᱫ ᱜᱮ ᱟᱯᱮ ᱠᱚ ᱥᱟᱶ ᱛᱮᱦᱮᱧ ᱫᱚ ᱜᱟᱞᱢᱟᱨᱟᱣ ᱨᱮᱱᱟᱝ ᱢᱮᱱᱟᱜᱼᱟ᱾ ᱟᱨ ᱟᱵᱚᱨᱮᱱ, ᱢᱟᱱᱮ, ᱫᱷᱤᱨᱤ ᱫᱟᱨᱮ, ᱫᱟᱜ ᱫᱟᱨᱦᱟ, ᱵᱩᱨᱩ ᱵᱚᱸᱜᱟ, ᱡᱟᱦᱮᱨ ᱵᱚᱸᱜᱟ ᱵᱟᱹᱜᱤᱭᱟᱛᱮᱫ, ᱥᱮ ᱟᱵᱚᱣᱟᱜ ᱜᱚᱲᱟ ᱵᱚᱸᱜᱟ, ᱴᱟᱺᱰᱤ ᱵᱚᱸᱜᱟ, ᱦᱟᱲᱟᱢ ᱦᱟᱯᱲᱟᱢ ᱠᱚᱣᱟᱜ ᱵᱚᱸᱜᱟ ᱵᱩᱨᱩ ᱨᱮᱱᱟᱜ ᱡᱟᱦᱟᱸ ᱠᱚ ᱟᱹᱭᱩᱨ ᱞᱮᱫ ᱵᱚᱱᱟ, ᱚᱱᱟ ᱰᱟᱦᱟᱨ ᱛᱮ ᱵᱟᱝ ᱪᱟᱞᱟᱣ ᱠᱟᱛᱮᱫ ᱛᱮᱦᱮᱧ ᱟᱹᱰᱤᱜᱟᱱ ᱧᱮᱞᱚᱜ ᱠᱟᱱᱟ ᱚᱱᱠᱟᱱᱟᱜ, ᱢᱟᱱᱟᱣ ᱵᱟᱛᱟᱣ ᱵᱟᱹᱜᱤ ᱠᱟᱛᱮ ᱱᱤᱛᱚᱜ ᱮᱴᱟᱜ ᱰᱟᱦᱟᱨ ᱛᱮᱵᱚᱱ ᱪᱟᱞᱟᱜ ᱠᱟᱱᱟ᱾ ᱪᱷᱟᱹᱛᱤᱠ ᱵᱚᱸᱜᱟ ᱨᱮ ᱡᱟᱹᱥᱛᱤ ᱯᱟᱹᱛᱭᱟᱹᱣ᱾ ᱪᱷᱟᱹᱛᱤᱠ ᱵᱚᱸᱜᱟ ᱨᱮ ᱡᱟᱹᱥᱛᱤ ᱯᱟᱹᱛᱭᱟᱹᱣ ᱪᱮ ᱵᱟᱝ ᱪᱷᱟᱹᱛᱤᱠ ᱠᱚ ᱵᱚᱸᱜᱟ ᱵᱩᱨᱩ ᱢᱟᱱᱟᱣ ᱵᱟᱛᱟᱣ ᱟᱹᱰᱤ ᱰᱷᱮᱨ ᱜᱮ ᱟᱵᱚ ᱥᱟᱶᱛᱟ ᱥᱚᱢᱟᱡᱽ ᱨᱮ ᱦᱚᱲ ᱠᱚ ᱧᱮᱞᱚᱜ ᱠᱟᱱᱟ, ᱡᱟᱦᱟᱸ ᱟᱹᱰᱤ ᱵᱟᱹᱲᱤᱡ ᱟᱹᱞᱤᱧ ᱫᱚᱞᱤᱧ ᱩᱭᱦᱟᱹᱨᱟ᱾ ᱵᱟᱹᱲᱤᱡ ᱛᱚ ᱚᱱᱟ ᱛᱮᱞᱤᱧ ᱩᱭᱦᱟᱹᱨᱟ ᱠᱤ ᱱᱤᱡᱮᱨᱤᱡ ᱟᱭᱳᱼᱵᱟᱵᱟ ᱫᱚ ᱢᱟᱹᱱ ᱟᱨ ᱥᱚᱢᱢᱟᱱ ᱟᱢ ᱫᱚ ᱟᱢᱟᱜ ᱪᱮᱛᱟᱱ ᱨᱮᱜᱮ ᱢᱮᱱᱟᱜᱼᱟ, ᱮᱴᱟᱜ ᱦᱚᱲ ᱫᱚ ᱵᱟᱭ ᱢᱟᱹᱱ ᱥᱚᱢᱢᱟᱱ ᱠᱚᱣᱟ᱾ ᱡᱚᱵᱠᱤ ᱪᱷᱟᱹᱛᱤᱠ ᱫᱚ ᱦᱚᱲ ᱫᱚ ᱟᱵᱚᱨᱮᱱ ᱵᱚᱸᱜᱟ ᱵᱩᱨᱩ ᱪᱮ ᱟᱵᱚᱣᱟᱜ ᱢᱟᱱᱟᱣ ᱵᱟᱛᱟᱣ ᱡᱟᱦᱟᱸ ᱨᱮ ᱢᱮᱱᱟᱜᱼᱟ, ᱱᱚᱣᱟ ᱫᱚ ᱵᱟᱠᱚ ᱢᱟᱱᱟᱣ ᱵᱟᱛᱟᱣᱟ᱾ ᱞᱮᱠᱤᱱ ᱟᱵᱚ ᱨᱮ ᱱᱚᱣᱟ ᱡᱤᱱᱤᱥ ᱤᱧ ᱧᱮᱞ ᱠᱮᱜᱼᱟ, ᱟᱵᱚᱨᱮᱱ ᱥᱟᱶᱛᱟ ᱨᱮᱱ ᱦᱚᱲ ᱛᱟᱞᱟᱨᱮ, ᱩᱱᱠᱩ ᱫᱚ ᱟᱵᱚᱨᱮᱱ ᱵᱚᱸᱜᱟ ᱵᱟᱹᱜᱤ ᱠᱟᱛᱮ ᱨᱮᱦᱚᱸ ᱪᱷᱟᱹᱛᱤᱠ ᱨᱮᱱ ᱵᱚᱸᱜᱟ ᱵᱩᱨᱩ ᱫᱚ ᱢᱟᱹᱱ ᱥᱚᱢᱢᱟᱱ ᱠᱟᱛᱮᱫ ᱜᱮᱵᱚᱱ ᱫᱚᱦᱚ ᱟᱠᱟᱫ ᱠᱚᱣᱟ᱾ ᱨᱟᱹᱥᱠᱟᱹ ᱨᱮᱱᱟᱜ ᱠᱟᱛᱷᱟ ᱠᱟᱱᱟ, ᱢᱟᱹᱱ ᱥᱚᱢᱢᱟᱱ ᱮᱢ ᱫᱚᱨᱠᱟᱨ ᱠᱟᱱᱟ, ᱢᱮᱱᱠᱷᱟᱱ ᱱᱤᱡᱮᱨᱤᱡ ᱵᱚᱸᱜᱟ ᱵᱩᱨᱩ ᱵᱟᱹᱜᱤ ᱠᱟᱛᱮᱫ, ᱵᱚᱸᱜᱟ ᱵᱩᱨᱩ ᱦᱟᱲᱟᱢ ᱦᱟᱯᱲᱟᱢ ᱠᱚ ᱵᱟᱹᱜᱤ ᱠᱟᱛᱮᱫ, ᱚᱲᱟᱜ ᱨᱮ ᱪᱮ ᱫᱩᱣᱟᱹᱨ ᱰᱷᱤᱯ ᱨᱮ ᱵᱟᱝ ᱚᱲᱟᱜ ᱵᱷᱤᱛᱤᱨ ᱨᱮᱦᱚᱸ ᱩᱱᱠᱩ ᱞᱟᱹᱜᱤᱫ ᱟᱞᱟᱜᱽ ᱛᱮ ᱠᱷᱚᱸᱰ ᱠᱟᱛᱮᱫ ᱜᱚᱰ ᱱᱮᱦᱚᱨᱚᱜ ᱫᱚ ᱩᱪᱤᱛ ᱫᱚ ᱵᱟᱝ ᱠᱟᱱᱟ ᱟᱹᱞᱤᱧᱟᱜ ᱩᱭᱦᱟᱹᱨ ᱛᱮ᱾ ᱚᱱᱟᱛᱮ ᱱᱟᱦᱟᱜ ᱩᱪᱤᱛ ᱵᱟᱹᱞᱤᱧ ᱵᱩᱡᱷᱟᱹᱣᱮᱫᱼᱟ, ᱪᱮᱫᱟᱜ ᱠᱤ ᱟᱵᱚᱨᱮᱱ ᱦᱟᱲᱟᱢ ᱠᱚ ᱦᱟᱯᱲᱟᱢ ᱠᱚᱫᱚ ᱵᱷᱤᱛᱟᱹᱨ ᱵᱚᱱ ᱮᱢ ᱟᱠᱟᱫ ᱠᱚᱣᱟ᱾ ᱟᱨᱚ ᱵᱷᱤᱛᱟᱹᱨ ᱵᱟᱦᱮᱨ ᱨᱮ ᱟᱨᱚ ᱱᱚᱝᱠᱟ ᱜᱮ ᱵᱚᱸᱜᱟ ᱠᱷᱚᱸᱰ ᱠᱚ ᱵᱮᱱᱟᱣ ᱠᱟᱛᱮᱫ, ᱩᱱᱠᱩ ᱠᱟᱜᱚᱡᱽ ᱨᱮᱱ ᱵᱚᱸᱜᱟ ᱠᱚ ᱪᱮ ᱵᱟᱝ ᱪᱤᱛᱟᱹᱨ ᱨᱮᱱ ᱵᱮᱱᱟᱣ ᱵᱚᱸᱜᱟ ᱠᱚ ᱵᱚᱱ ᱫᱚᱦᱚ ᱠᱚᱣᱟ, ᱮᱱᱠᱷᱟᱱ ᱱᱚᱣᱟ ᱫᱚ ᱮᱠᱟᱞ ᱜᱮ ᱵᱟᱹᱲᱤᱡᱚᱜ ᱠᱟᱱᱟ᱾ ᱟᱨ ᱟᱥᱟ ᱛᱟᱦᱮᱱᱟ ᱠᱤ ᱟᱯᱮ ᱱᱚᱝᱠᱟᱱᱟᱜ ᱵᱟᱹᱲᱤᱡ ᱠᱟᱹᱢᱤ ᱨᱮ ᱟᱞᱚᱯᱮ ᱥᱟᱦᱵᱷᱟᱜᱤᱭᱟ᱾ ᱟᱹᱰᱤ ᱦᱚᱲ ᱵᱩᱡᱷᱟᱹᱣ ᱵᱩᱡᱷᱟᱹᱣ ᱛᱮ ᱵᱟᱠᱚ ᱵᱩᱡᱷᱟᱹᱜ ᱠᱟᱱ ᱜᱮᱭᱟ᱾ ᱛᱚ ᱢᱮᱱᱠᱷᱟᱱ ᱡᱟᱦᱟᱸ ᱛᱤᱱᱟᱹᱜ ᱦᱚᱲ ᱵᱩᱡᱷᱟᱹᱜ ᱦᱚᱲ ᱢᱮᱱᱟᱜ ᱠᱚᱣᱟ, ᱱᱤᱠᱩ ᱨᱮᱦᱚᱸ ᱠᱚᱢ ᱥᱮ ᱠᱚᱢ ᱥᱟᱶᱛᱟ ᱥᱚᱢᱟᱡᱽ ᱨᱮ ᱱᱤᱨᱲᱟᱹ ᱠᱚ ᱛᱟᱦᱮᱱᱟ᱾ ᱟᱨ ᱢᱟᱱ ᱥᱚᱢᱢᱟᱱ ᱢᱟᱱᱚᱛ ᱡᱟᱦᱟᱸ ᱢᱮᱱᱟᱜᱼᱟ ᱥᱚᱢᱟᱡᱽ ᱨᱮ, ᱱᱚᱣᱟ ᱡᱩᱫᱤ ᱛᱟᱦᱮᱱᱟ, ᱠᱷᱟᱱ ᱱᱤᱥᱪᱤᱛ ᱜᱮ ᱠᱟᱱᱟ ᱦᱤᱡᱩᱜ ᱠᱟᱱ ᱫᱤᱱ ᱡᱟᱦᱟᱸ ᱟᱵᱚ ᱵᱚᱱ ᱩᱭᱦᱟᱹᱨᱮᱜᱼᱟ ᱠᱤ ᱵᱟᱝᱟ ᱟᱵᱚᱣᱟᱜ ᱥᱟᱶᱛᱟ ᱥᱚᱢᱟᱡᱽ, ᱟᱵᱚᱣᱟᱜ ᱫᱷᱚᱨᱚᱢ ᱠᱚᱨᱚᱢ, ᱵᱤᱱᱛᱤ ᱵᱟᱠᱷᱮᱲ, ᱵᱚᱸᱜᱟ ᱵᱩᱨᱩ ᱵᱟᱹᱠᱤ ᱥᱟᱶᱛᱟ ᱥᱚᱢᱟᱡᱽ ᱠᱷᱚᱱ ᱵᱷᱤᱱᱟᱹ ᱜᱮᱭᱟ᱾ ᱟᱨ ᱚᱱᱟᱛᱮ ᱟᱵᱚ ᱫᱚ ᱵᱷᱤᱱᱟᱹ ᱰᱟᱦᱟᱨ ᱪᱮ ᱵᱟᱝ ᱵᱷᱤᱱᱟᱹ ᱦᱚᱨ ᱟᱵᱚᱨᱮᱱ ᱦᱟᱲᱟᱢ ᱦᱟᱯᱲᱟᱢ ᱠᱚ ᱡᱟᱦᱟᱸ ᱠᱚ ᱢᱟᱜ ᱯᱟᱫᱟ ᱟᱠᱟᱫ ᱪᱮ ᱠᱚ ᱵᱮᱱᱟᱣ ᱟᱠᱟᱫ, ᱚᱱᱟ ᱰᱟᱦᱟᱨ ᱛᱮᱵᱚᱱ ᱪᱟᱞᱟᱜᱼᱟ᱾ ᱟᱨ ᱫᱩᱱᱤᱭᱟᱹ ᱨᱮ ᱡᱟᱦᱟᱸ ᱞᱮᱠᱟ ᱵᱟᱹᱠᱤ ᱡᱤᱱᱤᱥ ᱪᱟᱞᱟᱜ ᱠᱟᱱᱟ, ᱚᱱᱟ ᱫᱚ ᱥᱮᱢ ᱚᱱᱠᱟ ᱜᱮ ᱪᱟᱞᱟᱜᱼᱟ᱾ ᱱᱚᱣᱟ ᱠᱚ ᱤᱫᱤ ᱠᱟᱛᱮᱫ ᱜᱮ ᱟᱯᱮ ᱠᱚ ᱥᱟᱶ ᱞᱟᱭᱤᱵᱷ ᱨᱮ, ᱤᱭᱩᱴᱤᱭᱩᱵᱽ ᱨᱮ ᱦᱮᱡ ᱠᱟᱛᱮᱫ ᱜᱟᱞᱢᱟᱨᱟᱣ ᱨᱮᱱᱟᱜ ᱢᱮᱱᱟᱜᱼᱟ᱾ ᱟᱨ ᱱᱮᱴᱣᱟᱨᱠ ᱨᱮᱱᱟᱜ ᱛᱷᱚᱲᱟ ᱯᱨᱚᱵᱞᱮᱢ ᱢᱮᱱᱟᱜᱼᱟ ᱟᱞᱮ ᱱᱚᱣᱟ ᱠᱚᱨᱮ᱾ ᱠᱤᱪᱷᱩᱜᱟᱱ ᱱᱚᱣᱟ ᱥᱚᱢᱚᱥᱥᱟ ᱦᱩᱭᱩᱜ ᱠᱟᱱᱟ᱾ ᱤᱭᱩᱴᱤᱭᱩᱵᱽ ᱠᱚᱨᱮ ᱡᱚᱠᱷᱚᱱ ᱜᱮ ᱞᱟᱭᱤᱵᱷ ᱦᱤᱡᱩᱜᱼᱟ ᱢᱳᱵᱟᱭᱤᱞ ᱛᱮ, ᱛᱚ ᱟᱹᱰᱤᱜᱟᱱ ᱯᱨᱚᱵᱞᱮᱢ ᱦᱤᱡᱩᱜ ᱠᱟᱱᱟ᱾ ᱚᱱᱟᱛᱮ ᱡᱟᱹᱥᱛᱤ ᱢᱳᱵᱟᱭᱤᱞ ᱛᱮ ᱞᱟᱭᱤᱵᱷ ᱵᱟᱹᱞᱤᱧ ᱦᱤᱡᱩᱜᱼᱟ ᱤᱭᱩᱴᱤᱭᱩᱵᱽ ᱨᱮ, ᱟᱨ ᱞᱮᱯᱴᱚᱯ ᱛᱮᱜᱮ ᱚᱱᱟ ᱦᱮᱡ ᱦᱩᱭᱩᱜᱼᱟ᱾ ᱟᱫᱚ ᱱᱤᱛᱚᱜ ᱚᱠᱛᱚ ᱛᱟᱦᱮᱸᱜᱼᱟ ᱟᱨ ᱟᱹᱞᱤᱧᱟᱜ ᱢᱚᱱᱮ ᱨᱮ ᱚᱱᱟ ᱴᱚᱯᱤᱠ ᱦᱮᱡ ᱮᱱᱟ᱾ ᱪᱮᱫᱟᱜ ᱠᱤ ᱱᱚᱝᱠᱟᱜ ᱠᱟᱱᱟ ᱛᱚ, ᱚᱞ ᱛᱚᱞ, ᱜᱚᱴᱟ ᱥᱚᱢᱚᱭ ᱚᱞ ᱛᱚᱞ ᱵᱟᱢ ᱫᱟᱲᱮᱭᱟᱜᱼᱟ ᱡᱟᱦᱟᱸ ᱥᱮᱫ ᱜᱮ᱾ ᱮᱱᱠᱷᱟᱱ ᱱᱤᱛᱚᱜᱟᱜ ᱡᱩᱜᱽ ᱪᱤᱠᱟᱹᱭᱮᱱᱟ? ᱱᱚᱣᱟ ᱫᱚ ᱦᱩᱭᱩᱜ ᱠᱟᱱᱟ ᱰᱤᱡᱤᱴᱟᱞ ᱡᱩᱜᱽ᱾ ᱮᱱᱠᱷᱟᱱ ᱦᱚᱨᱚᱵᱚᱨᱚ ᱱᱚᱣᱟ ᱨᱮ ᱥᱟᱹᱜᱩᱱ ᱡᱚᱦᱟᱨ ᱥᱟᱱᱟᱢ ᱠᱚᱜᱮ, ᱥᱟᱹᱜᱩᱱ ᱫᱟᱨᱟᱢ᱾ ᱟᱨ ᱟᱯᱮ ᱠᱚᱣᱟᱜ ᱠᱩᱠᱞᱤ ᱠᱚᱦᱚᱸ ᱛᱟᱦᱮᱱ ᱠᱷᱟᱱ, ᱟᱥᱟᱭᱟᱞᱤᱧ ᱟᱯᱮ ᱠᱚᱦᱚᱸ ᱚᱱᱟ ᱠᱩᱠᱞᱤ ᱯᱮ ᱫᱚᱦᱚᱭᱟ ᱛᱟᱵᱚᱱ ᱢᱮᱥᱮᱡᱽ ᱛᱮᱜᱮ, ᱢᱮᱥᱮᱡᱽ ᱢᱟᱫᱽᱫᱷᱚᱢ ᱛᱮ ᱟᱯᱮ ᱠᱩᱠᱞᱤ ᱯᱮ ᱫᱚᱦᱚᱭᱟ ᱟᱯᱮ ᱠᱚᱣᱟᱜ᱾ ᱟᱨ ᱟᱥᱟᱭᱟᱞᱤᱧ ᱟᱹᱰᱤ ᱛᱮᱫ ᱜᱮ ᱟᱵᱚᱨᱮᱱ ᱦᱚᱲ ᱫᱷᱚᱨᱢᱤᱠ ᱵᱤᱪᱟᱨ ᱫᱷᱟᱨᱟ ᱛᱮᱠᱚ ᱜᱨᱟᱥᱤᱛ ᱟᱠᱟᱱᱟ᱾ ᱟᱨ ᱱᱤᱡᱮᱨ ᱱᱤᱡᱮᱨ ᱚᱲᱟᱜ ᱨᱮᱵᱚᱱ ᱧᱮᱞ ᱟᱠᱟᱫ ᱜᱮᱭᱟ, ᱟᱹᱰᱤᱜᱟᱱ ᱚᱲᱟᱜ ᱨᱮᱵᱚᱱ ᱧᱮᱞ ᱟᱠᱟᱫ ᱜᱮᱭᱟ, ᱵᱤᱵᱷᱤᱱᱱᱚ ᱫᱷᱚᱨᱚᱢ ᱨᱤᱱ, ᱥᱚᱢᱟᱡᱽ ᱨᱤᱱ ᱢᱩᱨᱛᱤ ᱵᱚᱸᱜᱟ ᱠᱚ ᱪᱮ ᱵᱟᱝ ᱪᱤᱛᱟᱹᱨ ᱵᱚᱸᱜᱟ ᱠᱚ ᱟᱵᱚ ᱵᱚᱱ ᱢᱟᱱᱟᱣ ᱵᱟᱛᱟᱣᱮᱫ ᱠᱚᱣᱟ᱾ ᱡᱚᱵᱠᱤ ᱟᱵᱚᱨᱮᱱ ᱦᱟᱲᱟᱢ ᱦᱟᱯᱲᱟᱢ, ᱟᱵᱚᱨᱮᱱ ᱡᱟᱦᱮᱨ ᱵᱚᱸᱜᱟ ᱠᱚ ᱡᱟᱦᱟᱸ ᱢᱮᱱᱟᱜᱼᱟ, ᱵᱩᱨᱩ ᱵᱚᱸᱜᱟ ᱠᱚ ᱡᱟᱦᱟᱸ ᱢᱮᱱᱟᱜ ᱠᱚᱣᱟ, ᱴᱟᱺᱰᱤ ᱵᱚᱸᱜᱟ ᱠᱚ ᱡᱟᱦᱟᱸ ᱢᱮᱱᱟᱜ ᱠᱚᱣᱟ, ᱱᱩᱠᱩ ᱠᱚ ᱡᱮᱛᱮ ᱟᱵᱚᱨᱮᱱ ᱫᱚ ᱵᱟᱠᱚ ᱧᱮᱞᱚᱜᱼᱟ᱾ ᱱᱚᱣᱟ ᱢᱤᱫᱴᱤᱡ ᱟᱹᱰᱤ ᱫᱩᱠ ᱨᱮᱱᱟᱜ ᱠᱟᱛᱷᱟ ᱠᱟᱱᱟ᱾ ᱯᱟᱞᱮᱫ ᱟᱵᱚᱨᱮᱱ ᱦᱚᱲ ᱚᱱᱟᱛᱮ ᱵᱟᱠᱚ ᱯᱟᱹᱛᱭᱟᱹᱣ ᱫᱟᱲᱮᱭᱟᱜ ᱠᱟᱱᱟ᱾ ᱢᱟᱱᱮ, "ᱡᱚ ᱫᱤᱠᱷᱛᱟ ᱦᱮ ᱣᱚᱦᱤ ᱵᱤᱠᱛᱟ ᱦᱮ", ᱚᱱᱠᱟᱱ ᱡᱤᱱᱤᱥ ᱠᱟᱱᱟ᱾ ᱟᱵᱚ ᱥᱚᱢᱟᱡᱽ ᱨᱮᱱ ᱦᱚᱲ ᱡᱟᱦᱟᱸᱭ ᱵᱚᱸᱜᱟ ᱵᱩᱨᱩ ᱵᱟᱝᱠᱚ ᱧᱮᱞᱚᱜᱼᱟ, ᱯᱟᱞᱮᱫ ᱩᱱᱠᱩ ᱨᱮ ᱯᱟᱹᱛᱭᱟᱹᱣ ᱵᱟᱠᱚ ᱫᱚᱦᱚᱭᱮᱫᱼᱟ᱾ ᱞᱮᱠᱤᱱ ᱵᱚᱸᱜᱟ ᱵᱩᱨᱩ ᱫᱚ ᱩᱱᱠᱩ ᱜᱮᱠᱚ ᱢᱮᱛᱟ ᱠᱚᱣᱟ ᱚᱝ ᱫᱟᱲᱮ, ᱡᱟᱦᱟᱸ ᱵᱚᱱ ᱢᱮᱛᱟᱜᱟᱜ ᱠᱟᱱᱟ᱾ ᱱᱚᱣᱟ ᱚᱝ, ᱦᱟᱱᱟ ᱚᱢ, ᱚᱢ ᱫᱚ ᱵᱟᱝᱜᱮ, ᱚᱝ ᱟᱨ ᱚᱢ ᱨᱮᱫᱚ ᱟᱹᱰᱤ ᱚᱱᱛᱚᱨ ᱢᱮᱱᱟᱜᱼᱟ᱾ ᱡᱟᱦᱟᱸ ᱱᱚᱣᱟ ᱚᱝ ᱫᱟᱲᱮ ᱠᱟᱱᱟ, ᱱᱚᱣᱟ ᱫᱚ ᱵᱟᱭ ᱧᱮᱞᱚᱜᱼᱟ᱾ ᱡᱷᱟᱲ ᱠᱚᱣᱟ ᱠᱚ, ᱯᱷᱩᱸᱠ ᱠᱚᱣᱟ ᱠᱚ, ᱱᱚᱣᱟ ᱠᱚ ᱡᱟᱦᱟᱸ ᱵᱚᱱ ᱢᱮᱱᱟ ᱚᱝ ᱫᱟᱲᱮ ᱠᱟᱱᱟ ᱱᱚᱣᱟ ᱠᱚᱫᱚ᱾ ᱚᱱᱠᱟᱛᱮ ᱵᱟᱭ ᱧᱮᱞᱚᱜᱼᱟ᱾ ᱢᱮᱱᱠᱷᱟᱱ ᱱᱚᱣᱟ ᱫᱟᱲᱮ ᱢᱮᱱᱟᱜᱼᱟ, ᱱᱚᱣᱟᱛᱮ ᱦᱚᱲ ᱠᱚ ᱵᱟᱧᱪᱟᱣ ᱟᱠᱟᱱᱟ᱾ ᱱᱤᱛᱚᱜ ᱯᱚᱨᱡᱚᱱᱛᱚ ᱦᱚᱲ ᱠᱚ ᱵᱟᱧᱪᱟᱜ ᱠᱟᱱᱟ, ᱡᱮᱛᱮ ᱵᱮᱥ ᱜᱮ, ᱱᱟᱯᱟᱭ ᱜᱮ ᱦᱩᱭᱩᱜ ᱠᱟᱱᱟ᱾ ᱛᱚ ᱱᱚᱣᱟ ᱠᱚ ᱵᱟᱹᱜᱤ ᱠᱟᱛᱮᱫ ᱟᱵᱚᱣᱟᱜ ᱛᱷᱩᱢ ᱫᱟᱲᱮ ᱪᱮ ᱟᱵᱚᱣᱟᱜ ᱟᱹᱰᱤᱜᱟᱱ ᱚᱱᱠᱟᱱᱟᱜ ᱫᱟᱲᱮ ᱢᱮᱱᱟᱜᱼᱟ᱾ ᱱᱤᱛᱚᱜ ᱦᱟᱹᱵᱤᱡ ᱟᱵᱚᱨᱮᱱ ᱦᱚᱲ ᱵᱟᱠᱚ ᱴᱷᱤᱠᱟᱹ ᱟᱠᱟᱫᱼᱟ ᱚᱠᱟ ᱫᱚ ᱵᱚᱸᱜᱟ ᱫᱟᱲᱮ ᱠᱚ ᱢᱮᱛᱟᱜᱼᱟ, ᱟᱨ ᱚᱠᱟ ᱫᱚ ᱥᱚᱠᱛᱤ ᱫᱟᱲᱮ, ᱟᱨ ᱚᱠᱟ ᱫᱚ ᱵᱷᱚᱠᱛᱤ ᱫᱟᱲᱮ, ᱴᱷᱤᱠ ᱜᱮᱭᱟ? ᱢᱟᱭᱟᱢ ᱡᱚᱨᱚᱜ ᱫᱟᱲᱮ, ᱡᱟᱦᱟᱸ ᱥᱮᱬᱟ ᱢᱟᱨᱟᱝ ᱫᱟᱲᱮ ᱵᱚᱱ ᱢᱮᱛᱟᱜᱟᱜᱼᱟ᱾ ᱢᱟᱭᱟᱝ ᱟᱵᱚᱨᱮᱱ ᱵᱚᱸᱜᱟ ᱵᱩᱨᱩ ᱠᱚᱠᱚ ᱡᱚᱢᱟ, ᱧᱩᱭᱟᱠᱚ, ᱪᱮ ᱟᱵᱚ ᱵᱚᱱ ᱮᱢᱟ ᱟᱠᱚᱣᱟ᱾ ᱚᱱᱟ ᱛᱮᱵᱚᱱ ᱠᱷᱚᱸᱰ ᱵᱚᱱ ᱯᱮᱨᱮᱡᱟ, ᱩᱢᱟᱹᱲ ᱯᱮᱨᱮᱡᱟ ᱟᱫᱣᱟ ᱪᱟᱣᱞᱮ ᱨᱮ᱾ ᱢᱟᱱᱮ ᱟᱹᱰᱤᱜᱟᱱ ᱡᱤᱱᱤᱥ ᱢᱮᱱᱟᱜᱼᱟ, ᱡᱟᱦᱟᱸ ᱡᱟᱦᱟᱸ ᱠᱚ ᱵᱟᱹᱨᱩᱱ ᱢᱮᱱᱟᱜᱼᱟ᱾ ᱢᱮᱱᱠᱷᱟᱱ ᱱᱚᱣᱟ ᱡᱤᱱᱤᱥ ᱵᱟᱝᱠᱚ ᱵᱟᱰᱟᱭᱟ ᱟᱵᱚᱨᱮᱱ ᱦᱚᱲ᱾ ᱟᱨ ᱱᱚᱣᱟ ᱵᱟᱰᱟᱭ ᱦᱚᱪᱚ ᱞᱟᱹᱜᱤᱫ ᱦᱚᱸ ᱦᱚᱲ ᱟᱹᱰᱤ ᱠᱚ ᱠᱚᱢ ᱜᱮᱭᱟ᱾ ᱡᱟᱦᱟᱸ ᱨᱮ ᱥᱟᱶᱛᱟ ᱥᱚᱢᱟᱡᱽ ᱨᱮ ᱦᱚᱲ ᱠᱟᱹᱢᱤ ᱞᱟᱹᱜᱤᱫ ᱱᱤᱛᱚᱜᱟᱜ ᱫᱤᱱ ᱨᱮ ᱟᱹᱰᱤ ᱠᱚᱢ ᱦᱚᱲ ᱢᱮᱱᱟᱜ ᱠᱚᱣᱟ ᱡᱟᱦᱟᱸ ᱥᱟᱶᱛᱟ ᱥᱚᱢᱟᱡᱽ ᱞᱟᱹᱜᱤᱫ ᱠᱚ ᱠᱟᱹᱢᱤ ᱠᱟᱱᱟ ᱠᱚ, ᱩᱭᱦᱟᱹᱨᱮᱜᱼᱟ ᱠᱚ᱾ ᱪᱮᱫᱟᱜ ᱠᱤ ᱱᱤᱡᱮᱨᱟᱜ ᱵᱮᱠᱛᱤᱜᱚᱛ ᱞᱟᱡ ᱱᱚᱝᱠᱟᱱ ᱡᱤᱱᱤᱥ ᱠᱟᱱᱟ, ᱱᱚᱣᱟ ᱠᱷᱟᱹᱛᱤᱨ ᱜᱮ ᱟᱵᱚᱣᱟᱜ ᱥᱚᱝᱥᱟᱨ ᱪᱟᱞᱟᱜ ᱠᱟᱱᱟ᱾ ᱟᱫᱚ ᱟᱹᱞᱤᱧ ᱟᱹᱰᱤ ᱫᱩᱠ ᱞᱤᱧ ᱵᱩᱡᱷᱟᱹᱣᱮᱜᱼᱟ᱾ ᱟᱨ ᱱᱚᱣᱟ ᱥᱚᱦᱨᱟᱭ ᱵᱚᱸᱜᱟ ᱨᱮ ᱟᱹᱰᱤ ᱜᱟᱱ ᱚᱲᱟᱜ ᱫᱟᱬᱟ ᱦᱩᱭᱮᱱᱟ, ᱟᱹᱰᱤ ᱜᱟᱱ ᱟᱹᱛᱩ ᱴᱚᱞᱟ ᱨᱮ ᱜᱚᱴᱟ ᱜᱮ ᱫᱟᱬᱟ ᱦᱩᱭᱮᱱᱟ᱾ ᱛᱚ ᱚᱫᱷᱤᱠᱟᱝᱥ 50% ᱟᱹᱛᱩ ᱴᱚᱞᱟ ᱨᱮᱱ ᱦᱚᱲ ᱦᱚᱸ ᱡᱟᱦᱮᱨ ᱵᱚᱸᱜᱟ ᱠᱚ ᱪᱟᱞᱟᱜ ᱠᱟᱱ ᱜᱮᱭᱟ᱾ ᱚᱱᱟ ᱥᱟᱶ ᱥᱟᱶᱛᱮ ᱚᱲᱟᱜ ᱨᱮ ᱟᱠᱚᱣᱟᱜ ᱰᱷᱤᱯ ᱨᱮ ᱮᱢᱟᱱ ᱛᱮᱢᱟᱱ ᱟᱹᱰᱤ ᱜᱟᱱ ᱚᱱᱠᱟ ᱡᱟᱭᱜᱟ ᱠᱚ ᱵᱮᱱᱟᱣ ᱟᱠᱟᱫᱼᱟ, ᱡᱟᱦᱟᱸ ᱠᱤ ᱥᱤᱵ, ᱯᱟᱨᱵᱚᱛᱤ, ᱥᱚᱨᱚᱥᱚᱛᱤ, ᱜᱚᱱᱮᱥ, ᱟᱭᱢᱟ ᱜᱟᱱ ᱡᱟᱦᱟᱸ ᱪᱤᱛᱟᱹᱨ ᱵᱚᱸᱜᱟ ᱠᱚ ᱢᱮᱱᱟᱜ ᱠᱚᱣᱟ, ᱪᱷᱟᱹᱛᱤᱠ ᱦᱤᱱᱫᱩ ᱨᱮᱱ, ᱥᱤᱫᱷᱟᱹ ᱵᱚᱱ ᱢᱮᱱᱟ ᱦᱤᱱᱫᱩ ᱠᱚᱨᱮᱱ, ᱱᱩᱠᱩ ᱵᱚᱸᱜᱟ ᱵᱩᱨᱩ ᱠᱚ ᱟᱵᱚᱨᱮᱱ ᱦᱚᱲ ᱠᱚ ᱥᱮᱵᱟ ᱫᱮᱵᱟᱭᱮᱫ ᱠᱚᱣᱟ᱾ ᱡᱚᱵᱠᱤ ᱟᱵᱚᱣᱟᱜ ᱵᱚᱸᱜᱟ ᱵᱩᱨᱩ ᱡᱟᱦᱮᱨ ᱜᱟᱲ ᱪᱮ ᱟᱵᱚᱣᱟᱜ ᱡᱟᱦᱟᱸ ᱫᱷᱚᱨᱚᱢ ᱜᱟᱲ ᱜᱚᱥᱟᱬᱮ ᱠᱚᱨᱮ, ᱱᱚᱣᱟ ᱠᱚᱨᱮ ᱫᱟᱜ ᱫᱩᱞ ᱞᱮᱠᱷᱟᱱ ᱜᱮ ᱪᱟᱵᱟᱜᱼᱟ ᱟᱵᱚᱣᱟᱜ ᱨᱩᱣᱟᱹ ᱦᱟᱹᱥᱩ, ᱵᱮᱢᱟᱨ ᱟᱡᱟᱨ, ᱵᱤᱫᱤ ᱨᱳᱜᱟᱜ ᱵᱤᱫᱤᱱᱟᱜ ᱠᱚᱦᱚᱸ ᱪᱟᱵᱟᱜᱼᱟ᱾ ᱢᱮᱱᱠᱷᱟᱱ ᱟᱵᱚᱨᱮᱱ ᱦᱚᱲ ᱚᱱᱟᱨᱮ ᱯᱟᱹᱛᱭᱟᱹᱣ ᱵᱟᱠᱚ ᱫᱚᱦᱚᱭᱟ᱾ ᱟᱨ ᱠᱤᱪᱷᱩᱜᱟᱱ ᱦᱚᱲ ᱫᱚ ᱚᱱᱟᱨᱮ ᱯᱟᱹᱛᱭᱟᱹᱣ ᱠᱚ ᱫᱚᱦᱚ ᱞᱮᱫ ᱛᱮ ᱟᱹᱰᱤᱜᱟᱱ ᱦᱚᱲ ᱫᱚ ᱡᱟᱦᱟᱸ ᱠᱚ ᱩᱢᱟᱹᱲ ᱯᱮᱨᱮᱡ ᱠᱮᱜᱼᱟ, ᱡᱟᱦᱟᱸ ᱢᱟᱱᱥᱤᱠ ᱠᱚᱠᱚ ᱫᱚᱦᱚ ᱞᱮᱫᱟ ᱡᱟᱦᱮᱨ ᱜᱟᱲ ᱨᱮ, ᱱᱚᱣᱟ ᱢᱟᱱᱥᱤᱠ ᱠᱚᱠᱚ ᱮᱢ ᱠᱮᱜᱼᱟ, ᱩᱱᱠᱩᱣᱟᱜ ᱟᱹᱛᱩ ᱚᱲᱟᱜ ᱪᱮ ᱚᱲᱟᱜ ᱫᱩᱣᱟᱹᱨ ᱦᱚᱸ ᱱᱟᱯᱟᱭ ᱛᱟᱦᱮᱸᱭᱮᱱᱟ ᱢᱮᱱᱛᱮ, ᱵᱮᱥ ᱮᱱᱟ ᱢᱮᱱᱛᱮ᱾ ᱟᱫᱚ ᱱᱚᱝᱠᱟᱛᱮ ᱢᱟᱱᱥᱤᱠ ᱠᱚᱠᱚ ᱫᱚᱦᱚ ᱞᱮᱫᱟ, ᱩᱱᱠᱩ ᱠᱚᱣᱟᱜ ᱫᱚ ᱱᱟᱯᱟᱭ ᱜᱮ᱾ ᱞᱮᱠᱤᱱ ᱠᱤᱪᱷᱩᱜᱟᱱ ᱦᱚᱲ ᱠᱚᱣᱟᱜ ᱞᱤᱧ ᱢᱮᱱᱟ, ᱡᱟᱦᱟᱸᱭ ᱢᱟᱱᱮ ᱟᱹᱰᱤ ᱰᱷᱮᱨ ᱦᱚᱲ, ᱢᱟᱱᱮ ᱯᱩᱨᱟᱹ ᱥᱟᱱᱛᱟᱲ ᱥᱚᱢᱟᱡᱽ ᱨᱮᱵᱚᱱ ᱢᱮᱱᱟ, ᱮᱱᱠᱷᱟᱱ 10% ᱠᱚ ᱤᱥᱟᱹᱭ ᱨᱮᱠᱚ ᱪᱟᱞᱟᱣ ᱟᱠᱟᱱᱟ, ᱟᱨ 40% ᱫᱚ ᱦᱤᱱᱫᱩ ᱨᱮᱠᱚ ᱪᱟᱞᱟᱣ ᱟᱠᱟᱱᱟ᱾ ᱦᱤᱱᱫᱩ ᱵᱤᱪᱟᱨ ᱫᱷᱟᱨᱟ ᱨᱮ, ᱦᱤᱱᱫᱩ ᱵᱤᱪᱟᱨ ᱫᱷᱟᱨᱟ ᱨᱮ ᱱᱚᱝᱠᱟ ᱠᱚ ᱛᱚᱞ ᱟᱠᱟᱱᱟ ᱠᱤ ᱩᱱᱠᱩ ᱥᱳᱢᱵᱟᱨ, ᱢᱚᱝᱜᱚᱞᱵᱟᱨ, ᱜᱩᱨᱩᱵᱟᱨ, ᱥᱟᱱᱛᱟᱲ ᱥᱚᱢᱟᱡᱽ ᱨᱮᱫᱚ ᱫᱤᱱ ᱫᱚ ᱚᱛᱮ ᱥᱤᱸᱜᱤ ᱢᱟᱦᱟ, ᱵᱟᱞᱮ ᱢᱟᱦᱟ, ᱱᱚᱝᱠᱟ ᱢᱮᱱᱟᱜᱼᱟ᱾ ᱮᱱᱠᱷᱟᱱ ᱟᱵᱚ ᱫᱚ ᱥᱳᱢᱵᱟᱨ, ᱢᱚᱝᱜᱚᱞᱵᱟᱨ ᱛᱮᱫᱚ ᱵᱟᱵᱚᱱ ᱪᱟᱞᱟᱜᱼᱟ᱾ ᱢᱮᱱᱠᱷᱟᱱ ᱩᱱᱠᱩ ᱥᱳᱢᱵᱟᱨ, ᱢᱚᱝᱜᱚᱞᱵᱟᱨ ᱛᱮ ᱪᱟᱞᱟᱣ ᱠᱟᱛᱮ ᱡᱤᱞ ᱦᱟᱹᱠᱩ ᱦᱚᱸ ᱵᱟᱠᱚ ᱡᱚᱢᱟ᱾ ᱟᱹᱰᱤᱜᱟᱱ ᱚᱱᱠᱟ ᱡᱤᱱᱤᱥ ᱢᱮᱱᱟᱜᱼᱟ᱾ ᱟᱫᱚᱧ ᱢᱮᱱᱟ, ᱮᱱᱠᱷᱟᱱ ᱜᱟᱯᱟ ᱫᱤᱱ ᱜᱤᱫᱽᱨᱟᱹ ᱡᱩᱫᱤ ᱤᱝᱞᱤᱥ ᱢᱤᱰᱤᱭᱟᱢ ᱨᱮ ᱯᱟᱲᱦᱟᱜ ᱠᱟᱱᱟ, ᱮᱱᱠᱷᱟᱱ ᱩᱱᱤ ᱣᱮᱥᱴᱟᱨᱱ ᱠᱟᱞᱪᱟᱨ ᱮ ᱟᱯᱱᱟᱣᱟ᱾ ᱮᱱᱠᱷᱟᱱ ᱩᱱᱤ ᱢᱮᱱᱟᱭ, "ᱵᱟᱵᱟ, today is Saturday and today is Friday, we don't eat non veg." ᱡᱟᱜᱮ ᱟᱡ ᱵᱟᱵᱟ, ᱩᱱᱤ ᱱᱟᱦᱟᱜ ᱟᱡ ᱜᱤᱫᱽᱨᱟᱹ ᱟᱡᱟᱜ ᱚᱱᱟ ᱴᱨᱮᱰᱤᱥᱚᱱᱟᱞ ᱟᱯᱱᱟᱣᱟ᱾ ᱮᱱᱠᱷᱟᱱ ᱩᱱ ᱡᱚᱠᱷᱚᱱ ᱫᱚ ᱢᱮᱛᱟᱭᱟ, "ᱦᱮᱸ, ᱟᱢᱟᱜ ᱯᱷᱨᱟᱭᱰᱮ ᱥᱮᱴᱟᱨᱰᱮ ᱠᱟᱱᱟ, ᱥᱟᱱᱰᱮ ᱵᱟᱢ ᱡᱚᱢᱟ?" ᱚᱱᱟ ᱦᱚᱸ ᱵᱚᱱ ᱟᱹᱲᱤᱥᱚᱜᱼᱟ᱾ ᱮᱱᱠᱷᱟᱱ ᱱᱚᱣᱟ ᱢᱤᱫᱴᱤᱡ ᱟᱹᱰᱤ ᱟᱵᱚ ᱠᱟᱞᱪᱟᱨ ᱟᱹᱰᱤ, ᱢᱟᱱᱮ, ᱮᱴᱟᱜ ᱦᱚᱲᱟᱜ ᱛᱮ ᱱᱩᱱᱟᱹᱜ ᱡᱳᱨ ᱵᱚᱱ ᱜᱨᱟᱥᱤᱛᱚᱜ ᱠᱟᱱᱟ᱾ ᱯᱟᱲᱦᱟᱜ ᱞᱤᱠᱷᱟᱹ ᱢᱚᱛᱞᱚᱵ ᱫᱚ ᱚᱱᱟ ᱫᱚ ᱵᱟᱝ ᱠᱟᱱᱟ ᱠᱤ ᱱᱚᱠᱨᱤ ᱧᱟᱢ ᱪᱮ ᱰᱤᱜᱽᱨᱤ ᱧᱟᱢ ᱠᱟᱛᱮ ᱡᱟᱦᱟᱱᱟᱜ ᱚᱱᱠᱟᱱᱟᱜ᱾ ᱢᱤᱫᱴᱤᱡ ᱥᱚᱢᱚᱡᱽᱫᱟᱨ, ᱢᱤᱫᱴᱟᱝ ᱵᱩᱡᱷᱟᱹᱣ ᱦᱚᱲ ᱵᱮᱱᱟᱣ᱾ ᱪᱮᱫᱟᱜ ᱥᱮᱫᱟᱭ ᱨᱮᱱ ᱟᱵᱚᱨᱮᱱ ᱦᱚᱲ ᱵᱟᱠᱚ ᱯᱟᱲᱦᱟᱣ ᱞᱤᱠᱷᱟᱹ ᱨᱮᱱ ᱨᱮᱦᱚᱸ ᱵᱩᱡᱷᱟᱹᱣ ᱞᱮᱫᱟ ᱠᱚ ᱠᱟᱛᱷᱟ᱾ ᱱᱤᱛᱚᱜ ᱨᱮᱱ ᱦᱚᱲ ᱫᱚ ᱪᱤᱠᱟᱹᱜ ᱠᱟᱱᱟ, ᱯᱟᱲᱦᱟᱣ ᱞᱤᱠᱷᱟᱹ ᱚᱵᱩᱡᱷᱟᱹᱱᱛᱟᱹ ᱦᱚᱲ ᱠᱚ ᱵᱮᱱᱟᱜ ᱠᱟᱱᱟ, ᱚᱵᱩᱡᱷᱟᱹᱱᱛᱟᱹ ᱦᱚᱲ᱾ ᱯᱷᱮᱠᱴ ᱵᱟᱠᱚ ᱧᱮᱞ ᱴᱷᱤᱠᱟᱹ ᱫᱟᱲᱮᱭᱟᱜ ᱠᱟᱱᱟ ᱪᱮᱫ ᱥᱟᱹᱨᱤ ᱡᱤᱱᱤᱥ ᱠᱟᱱᱟ᱾ ᱟᱹᱰᱤ ᱰᱷᱮᱨ ᱨᱟᱹᱥᱠᱟᱹ ᱨᱮᱱᱟᱜ ᱠᱟᱛᱷᱟ ᱫᱚ ᱟᱞᱮ ᱚᱲᱟᱜ ᱨᱮᱱᱟᱜ ᱦᱚᱸᱞᱤᱧ ᱞᱟᱹᱭᱟ᱾ ᱟᱞᱮ ᱦᱚᱸ ᱢᱟᱨᱟᱝ ᱢᱟᱨᱟᱝ ᱴᱩᱠᱩᱡ ᱨᱮᱜᱮ ᱢᱟᱲᱟᱝ ᱫᱚᱞᱮ ᱦᱟᱺᱰᱤ ᱛᱟᱦᱮᱸᱫ ᱚᱸᱰᱮ ᱵᱟᱡᱟᱨ ᱨᱮ᱾ ᱟᱹᱛᱩ ᱚᱲᱟᱜ ᱨᱮᱫᱚ ᱱᱚᱨᱢᱟᱞᱤ ᱜᱮ ᱚᱱᱠᱟᱱ ᱴᱩᱠᱩᱡ ᱨᱮᱜᱮ ᱱᱤᱛᱚᱜ ᱦᱚᱸ ᱦᱟᱺᱰᱤᱜ ᱠᱟᱱ ᱜᱮᱭᱟ᱾ ᱪᱮᱫᱟᱜ ᱠᱤ ᱢᱟᱹᱡᱷᱤ ᱠᱚ ᱚᱲᱟᱜ ᱨᱮᱫᱚ ᱟᱹᱰᱤ ᱦᱚᱲ ᱠᱚ ᱦᱤᱡᱩᱜᱼᱟ, ᱟᱹᱛᱩ ᱴᱚᱞᱟ ᱨᱮᱱ ᱦᱚᱲ ᱠᱚ ᱦᱤᱡᱩᱜᱼᱟ, ᱧᱩ ᱡᱚᱢ ᱨᱟᱹᱥᱠᱟᱹ ᱦᱚᱸ ᱛᱟᱦᱮᱱᱟ, ᱮᱱᱮᱡ ᱥᱮᱨᱮᱧ ᱛᱟᱦᱮᱱᱟ᱾ ᱠᱷᱟᱱ ᱚᱠᱚᱭ ᱦᱚᱸ ᱵᱟᱢ ᱢᱟᱱᱟ ᱫᱟᱲᱮᱭᱟᱭᱟ ᱠᱤ ᱡᱮᱛᱮ ᱦᱚᱲ ᱢᱤᱢᱤᱫ ᱜᱤᱞᱟᱹᱥ ᱨᱮᱦᱚᱸ ᱮᱢ ᱦᱩᱭᱩᱜ ᱜᱮᱭᱟ ᱢᱟᱹᱡᱷᱤ ᱠᱚ ᱚᱲᱟᱜ ᱫᱚ᱾ ᱢᱮᱱᱠᱷᱟᱱ ᱵᱟᱡᱟᱨ ᱫᱤᱥᱚᱢ ᱨᱮ ᱛᱟᱦᱮᱸ ᱦᱩᱭᱩᱜ ᱠᱟᱱᱟ ᱛᱚ, ᱮᱱᱠᱷᱟᱱ ᱵᱟᱡᱟᱨ ᱫᱤᱥᱚᱢ ᱨᱮᱫᱚ ᱱᱚᱰᱮ ᱫᱚ ᱯᱤᱪᱷᱞᱮ ᱠᱤᱪᱷᱩ ᱥᱮᱨᱢᱟ ᱠᱷᱚᱱ ᱴᱩᱢᱟᱹᱝ ᱞᱮᱠᱟᱱ ᱴᱩᱠᱩᱡ ᱨᱮ ᱦᱟᱺᱰᱤ ᱫᱚᱦᱚᱜ ᱠᱟᱱᱟ᱾ ᱢᱟᱱᱮ ᱚᱱᱟ ᱫᱚ ᱵᱚᱸᱜᱟ ᱢᱮᱞᱟ ᱥᱩᱢᱩᱝ ᱦᱟᱺᱰᱤ ᱜᱮ᱾ ᱟᱹᱞᱤᱧ ᱵᱟᱨ ᱵᱟᱨ ᱱᱚᱣᱟ ᱞᱤᱧ ᱨᱚᱲ ᱟᱠᱟᱫ ᱜᱮᱭᱟ, ᱟᱹᱞᱤᱧ ᱦᱚᱸᱞᱤᱧ ᱨᱚᱲ ᱟᱠᱟᱫ ᱜᱮᱭᱟ, ᱟᱨ ᱟᱯᱮ ᱠᱚᱴᱷᱮᱱ ᱦᱚᱸᱞᱤᱧ ᱨᱚᱲ ᱟᱠᱟᱫᱼᱟ᱾ ᱦᱟᱺᱰᱤ ᱫᱚ ᱵᱟᱭ ᱠᱷᱟᱨᱟᱯᱟ, ᱦᱟᱺᱰᱤ ᱫᱚ ᱵᱮᱵᱷᱟᱨ ᱜᱟᱱ ᱦᱩᱭᱩᱜᱼᱟ, ᱚᱠᱟ ᱞᱮᱠᱟ ᱠᱚ ᱵᱮᱵᱷᱟᱨᱟ ᱱᱚᱣᱟ ᱜᱟᱱ ᱦᱩᱭᱩᱜᱼᱟ᱾ ᱟᱵᱚ ᱪᱤᱠᱟᱹᱜ ᱠᱟᱱᱟ ᱥᱮ, ᱟᱵᱚ ᱧᱩ ᱢᱮᱞᱟ ᱦᱟᱺᱰᱤ ᱵᱚᱱ ᱡᱟᱹᱥᱛᱤᱭᱮᱜᱼᱟ, ᱵᱚᱸᱜᱟ ᱵᱩᱨᱩ ᱦᱟᱺᱰᱤ ᱠᱷᱚᱱ ᱧᱩ ᱢᱮᱞᱟ ᱦᱟᱺᱰᱤ᱾ ᱟᱢ ᱧᱩ ᱢᱮᱞᱟ ᱦᱟᱺᱰᱤ ᱠᱚᱢ ᱢᱮ, ᱵᱚᱸᱜᱟ ᱵᱩᱨᱩ ᱦᱟᱺᱰᱤ ᱫᱚᱦᱚᱭ ᱢᱮ, ᱟᱢᱟᱜ ᱵᱟᱹᱲᱤᱡ ᱫᱚ ᱵᱟᱹᱱᱩᱜ ᱟᱹᱱᱤᱡ, ᱵᱮᱥ ᱜᱮ ᱢᱮᱱᱟᱜᱼᱟ᱾ ᱟᱨ ᱵᱮᱥ ᱰᱟᱦᱟᱨ ᱛᱮᱢ ᱪᱟᱞᱟᱜᱼᱟ᱾ ᱵᱮᱥ ᱩᱭᱦᱟᱹᱨ ᱡᱩᱫᱤᱢ ᱫᱚᱦᱚᱭᱟ, ᱮᱱᱠᱷᱟᱱ ᱵᱮᱥ ᱛᱮᱜᱮᱢ ᱪᱟᱞᱟᱜᱼᱟ᱾ ᱞᱮᱠᱤᱱ ᱱᱚᱜᱼᱚ ᱱᱚᱣᱟ ᱯᱟᱹᱛᱭᱟᱹᱣ ᱢᱟᱱᱚᱛ ᱟᱹᱰᱤ ᱡᱟᱹᱨᱩᱨᱤ ᱜᱮᱭᱟ, ᱱᱚᱣᱟ ᱨᱮᱱᱟᱜ ᱡᱟᱜᱽᱨᱩᱠᱛᱟ ᱟᱹᱰᱤ ᱠᱟᱹᱢᱤ ᱜᱮᱭᱟ᱾ ᱠᱟᱹᱦᱤ ᱱᱟ ᱠᱟᱹᱦᱤ ᱦᱤᱱᱫᱩᱵᱟᱫᱤ ᱵᱤᱪᱟᱨ ᱫᱷᱟᱨᱟ ᱛᱮ ᱟᱵᱚᱨᱮᱱ ᱦᱚᱲ, ᱢᱟᱱᱮ 40%, 50% ᱦᱚᱲ ᱫᱚ ᱱᱤᱛᱚᱜ ᱦᱚᱸᱠᱚ ᱱᱤᱨᱲᱟᱹ ᱜᱮᱭᱟ᱾ 10% ᱦᱚᱲ ᱫᱚ ᱤᱥᱟᱭ ᱵᱤᱪᱟᱨ ᱫᱷᱟᱨᱟ ᱠᱚ ᱪᱟᱞᱟᱣ ᱟᱠᱟᱱᱟ, ᱡᱟᱦᱮᱨ ᱵᱚᱸᱜᱟᱜ ᱠᱚ ᱵᱟᱹᱜᱤ ᱩᱛᱟᱹᱨ ᱟᱠᱟᱫᱼᱟ᱾ ᱞᱮᱠᱤᱱ 40% ᱚᱱᱠᱟᱱ ᱦᱚᱲ ᱢᱮᱱᱟᱜ ᱠᱚᱣᱟ ᱡᱟᱦᱟᱸᱭ ᱡᱟᱦᱮᱨ ᱵᱚᱸᱜᱟ ᱦᱚᱸᱠᱚ ᱪᱟᱞᱟᱜ ᱠᱟᱱᱟ ᱟᱨ ᱚᱲᱟᱜ ᱨᱮ ᱮᱠᱫᱚᱢ ᱢᱤᱫᱴᱤᱡ ᱠᱷᱚᱸᱰ ᱠᱚ ᱵᱮᱱᱟᱣ ᱟᱠᱟᱫᱼᱟ ᱟᱨ ᱚᱸᱰᱮ ᱟᱵᱚᱨᱮᱱ ᱵᱚᱸᱜᱟ ᱵᱩᱨᱩ ᱵᱟᱹᱜᱤ ᱠᱟᱛᱮᱫ, ᱪᱮᱫᱟᱜ ᱠᱤ ᱟᱵᱚᱨᱮᱱ ᱵᱚᱸᱜᱟ ᱵᱩᱨᱩ ᱵᱷᱤᱛᱟᱹᱨ ᱨᱮ ᱢᱮᱱᱟᱜ ᱠᱚᱣᱟ, ᱵᱷᱤᱛᱟᱹᱨ ᱨᱮᱢᱟ ᱩᱱᱠᱩ ᱵᱚᱸᱜᱟ ᱠᱚ ᱵᱟᱠᱚ ᱥᱟᱡᱟᱣ ᱥᱟᱢᱴᱟᱣ ᱫᱟᱲᱮᱭᱟᱠᱚᱣᱟ᱾ ᱮᱱᱠᱷᱟᱱ ᱪᱤᱠᱟᱹᱜ ᱠᱟᱱᱟ, ᱠᱷᱚᱸᱰ ᱠᱚ ᱵᱮᱱᱟᱣ ᱟᱠᱟᱫᱼᱟ, ᱛᱩᱞᱥᱤ ᱰᱷᱤᱯ ᱠᱚᱦᱚᱸ ᱠᱚ ᱵᱮᱱᱟᱣ ᱟᱠᱟᱫᱼᱟ᱾ ᱤᱧ ᱫᱚ ᱛᱩᱞᱥᱤ ᱰᱷᱤᱯ ᱫᱚ ᱵᱟᱹᱧ ᱟᱹᱲᱤᱥᱟᱜ ᱠᱟᱱᱟ, ᱞᱮᱠᱤᱱ ᱛᱩᱞᱥᱤ ᱰᱷᱤᱯ ᱫᱷᱟᱨᱮ ᱫᱷᱟᱨᱮ ᱛᱮ ᱥᱤᱵ, ᱯᱟᱨᱵᱚᱛᱤ, ᱳᱢ, ᱢᱟᱱᱮ ᱦᱤᱱᱫᱩᱵᱟᱫᱤ ᱵᱤᱪᱟᱨ ᱫᱷᱟᱨᱟ ᱪᱮ ᱠᱟᱞᱪᱟᱨ, ᱚᱱᱟ ᱯᱩᱨᱟᱹ ᱧᱮᱞᱚᱜᱼᱟ ᱚᱸᱰᱮ᱾ ᱱᱚᱣᱟ ᱫᱚ ᱵᱟᱝ, ᱟᱢ ᱛᱩᱞᱥᱤ ᱰᱷᱤᱯ ᱵᱮᱱᱟᱣ ᱢᱮ, ᱥᱟᱫᱟ ᱜᱮ ᱛᱩᱞᱥᱤ᱾ ᱥᱮᱫᱟᱭ ᱟᱞᱮ ᱚᱲᱟᱜ ᱨᱮᱫᱚ ᱥᱮᱫᱟᱭ ᱠᱷᱚᱱ ᱜᱮ ᱛᱩᱞᱥᱤ ᱰᱷᱤᱯ ᱢᱮᱱᱟᱜᱼᱟ᱾ ᱢᱮᱱᱠᱷᱟᱱ ᱛᱩᱞᱥᱤ ᱰᱷᱤᱯ ᱨᱮᱫᱚ ᱟᱞᱮ ᱫᱚ ᱥᱟᱫᱟ ᱜᱮ ᱱᱤᱛᱚᱜ ᱦᱟᱹᱵᱤᱡ ᱦᱚᱸ ᱢᱮᱱᱟᱜᱼᱟ᱾ ᱢᱟᱱᱮ ᱜᱩᱨᱤᱡ ᱛᱮᱜᱮ ᱠᱚ ᱯᱚᱛᱟᱣᱟ ᱠᱚ, ᱡᱮᱨᱮᱲ ᱞᱮᱠᱟ ᱡᱟᱦᱟᱸ ᱞᱮᱠᱟ ᱵᱚᱱ ᱡᱮᱨᱮᱲ, ᱜᱩᱨᱤᱡ ᱛᱮᱜᱮ ᱚᱱᱟ ᱫᱚᱠᱚ ᱡᱮᱨᱮᱲ ᱯᱚᱛᱟᱣᱟ ᱟᱨ ᱚᱸᱰᱮ ᱜᱮ ᱵᱚᱸᱜᱟ ᱵᱩᱨᱩ ᱦᱩᱭᱩᱜᱼᱟ᱾ ᱛᱚ ᱢᱮᱱᱠᱷᱟᱱ ᱱᱚᱣᱟ ᱠᱚ ᱡᱚᱫᱚ ᱧᱮᱞ ᱤᱫᱤᱜ ᱠᱟᱱᱟ ᱥᱮ ᱟᱹᱛᱩ ᱴᱚᱞᱟ ᱨᱮ, ᱟᱹᱰᱤ ᱠᱷᱟᱨᱟᱯ ᱵᱩᱡᱷᱟᱹᱜ ᱠᱟᱱᱟ᱾ ᱦᱚᱲ ᱩᱱᱟᱹᱜ ᱡᱟᱜᱽᱨᱩᱠ ᱮᱫ ᱠᱚᱣᱟ, ᱩᱱᱟᱹᱜ ᱟᱣᱮᱨᱱᱮᱥ ᱮᱫ ᱠᱚᱣᱟ, ᱮᱱ ᱨᱮᱦᱚᱸ ᱱᱚᱣᱟ ᱡᱤᱱᱤᱥ ᱢᱟᱱᱟᱣ ᱵᱟᱛᱟᱣ ᱮᱠᱫᱚᱢ ᱵᱟᱝ ᱦᱩᱭᱩᱜ ᱠᱟᱱᱟ᱾ ᱟᱹᱰᱤ ᱫᱩᱠ ᱨᱮᱱᱟᱝ ᱟᱯᱮ ᱠᱚ ᱥᱟᱶ ᱟᱹᱞᱤᱧ ᱜᱟᱞᱢᱟᱨᱟᱣ ᱞᱤᱧ ᱵᱩᱡᱷᱟᱹᱣᱮᱫᱼᱟ ᱠᱤ ᱡᱩᱫᱤ ᱱᱚᱣᱟ ᱠᱚᱨᱮ ᱜᱮ ᱡᱚᱠᱷᱚᱱ ᱟᱵᱚ ᱩᱱᱟᱹᱜ ᱵᱚᱱ ᱵᱩᱡᱷᱟᱹᱣᱮᱫ ᱠᱚᱣᱟ, ᱤᱥᱠᱮ ᱵᱟᱣᱡᱩᱫ ᱟᱵᱚᱨᱮᱱ ᱦᱚᱲ ᱱᱚᱣᱟ ᱠᱟᱞᱪᱟᱨ ᱨᱮᱠᱚ ᱪᱟᱞᱟᱜ ᱠᱟᱱᱟ᱾ ᱦᱮᱸ, ᱱᱩᱠᱩ ᱡᱟᱦᱟᱸᱭ 40% ᱡᱟᱦᱟᱸ ᱦᱤᱱᱫᱩᱵᱟᱫᱤ ᱵᱤᱪᱟᱨ ᱫᱷᱟᱨᱟ ᱠᱚ ᱪᱟᱞᱟᱣᱮᱫᱼᱟ, ᱱᱩᱠᱩ ᱫᱚ ᱡᱟᱦᱮᱨ ᱵᱚᱸᱜᱟ ᱦᱚᱸ ᱵᱟᱠᱚ ᱟᱹᱲᱤᱥᱟᱜ ᱠᱟᱱᱟ᱾ ᱡᱟᱦᱮᱨ ᱵᱚᱸᱜᱟ ᱨᱮᱦᱚᱸ ᱠᱚ ᱢᱮᱥᱟᱜ ᱠᱟᱱᱟ, ᱡᱟᱦᱮᱨ ᱵᱚᱸᱜᱟ ᱨᱮᱦᱚᱸ ᱠᱚ ᱥᱩᱨᱩᱜ ᱠᱟᱱᱟ, ᱡᱟᱦᱮᱨ ᱵᱚᱸᱜᱟ ᱨᱮ ᱡᱮᱛᱮᱱᱟᱜ ᱡᱤᱱᱤᱥ ᱠᱚ ᱠᱚᱨᱟᱣᱮᱫᱼᱟ᱾ ᱢᱮᱱᱠᱷᱟᱱ ᱢᱤᱫᱴᱤᱡ ᱠᱷᱚᱸᱰ ᱨᱮ ᱟᱠᱚ ᱚᱲᱟᱜ ᱨᱮ ᱚᱱᱟ ᱢᱮᱱᱴᱟᱞᱤᱴᱤ, ᱥᱠᱩᱞ ᱪᱮ ᱜᱤᱫᱽᱨᱟᱹ ᱪᱮ ᱚᱞᱚᱜ ᱯᱟᱲᱦᱟᱜ ᱦᱚᱲ ᱢᱤᱫᱴᱤᱡ ᱚᱸᱰᱮ ᱫᱮᱠᱷᱟᱣᱟᱭ ᱠᱟᱱᱟ ᱵᱟᱨ ᱵᱟᱨ ᱥᱤᱵ, ᱯᱟᱨᱵᱚᱛᱤ, ᱮᱢᱟᱱ ᱛᱮᱢᱟᱱ ᱦᱤᱱᱫᱩ ᱨᱮᱱ ᱡᱟᱦᱟᱸ ᱛᱤᱱᱟᱹᱜ ᱜᱮ ᱵᱚᱸᱜᱟ ᱵᱩᱨᱩ ᱫᱮᱵᱤ ᱫᱮᱣᱛᱟ ᱢᱮᱱᱟᱜ ᱠᱚᱣᱟ, ᱚᱸᱰᱮ ᱫᱷᱩᱬᱟᱹ ᱫᱷᱩᱯ ᱟᱠᱚ ᱠᱟᱱᱟᱭ, ᱟᱜᱟᱨᱵᱟᱹᱛᱤ ᱟᱠᱚ ᱠᱟᱱᱟᱭ᱾ ᱡᱚᱵᱠᱤ ᱚᱱᱠᱟ ᱫᱚ ᱪᱮᱫ ᱦᱚᱸ ᱟᱵᱚᱣᱟᱜ ᱥᱚᱢᱟᱡᱽ ᱨᱮ, ᱴᱷᱤᱠ ᱜᱮᱭᱟ, ᱟᱵᱚᱨᱮᱱ ᱦᱚᱲ ᱚᱱᱟ ᱵᱟᱠᱚ ᱢᱮᱱᱟ, ᱫᱮᱠᱷᱱᱮ ᱯᱮ ᱜᱟᱭᱟ, ᱧᱮᱧᱮᱞ ᱨᱮᱠᱚ ᱪᱟᱞᱟᱜᱼᱟ᱾ ᱱᱚᱣᱟ ᱟᱹᱰᱤ ᱵᱟᱹᱲᱤᱡ ᱚᱨᱥᱚᱝ ᱦᱤᱡᱩᱜ ᱠᱟᱱ ᱫᱤᱱ ᱨᱮ ᱟᱵᱚ ᱥᱚᱢᱟᱡᱽ ᱨᱮ ᱟᱹᱰᱤ ᱢᱟᱨᱟᱝ ᱚᱱᱟ ᱢᱤᱫᱴᱤᱡ ᱥᱤᱢᱟᱹᱭ ᱵᱮᱱᱟᱣᱟ ᱱᱟᱦᱟᱜ᱾ ᱵᱚᱸᱜᱟᱜ ᱟᱠᱚ ᱡᱟᱦᱮᱨ ᱨᱮ, ᱵᱚᱸᱜᱟ ᱦᱚᱲ ᱟᱨ ᱱᱤᱡᱮᱨᱤᱱ ᱵᱚᱸᱜᱟ ᱵᱩᱨᱩ ᱫᱚ ᱡᱟᱦᱮᱨ ᱨᱮ, ᱜᱚᱥᱟᱬᱮ ᱨᱮ, ᱟᱠᱷᱲᱟ ᱨᱮ ᱟᱨ ᱵᱷᱤᱛᱟᱹᱨ ᱨᱮ᱾ ᱢᱮᱱᱠᱷᱟᱱ ᱫᱩᱣᱟᱹᱨ ᱥᱩᱨ ᱨᱮ ᱟᱨ ᱫᱩᱣᱟᱹᱨ ᱠᱷᱚᱸᱰ ᱨᱮ ᱪᱮ ᱵᱟᱝ ᱫᱩᱣᱟᱹᱨ ᱫᱷᱟᱨᱮ ᱨᱮ ᱫᱚ ᱪᱷᱟᱹᱛᱤᱠ ᱵᱚᱸᱜᱟ ᱵᱩᱨᱩ ᱠᱚᱵᱚᱱ ᱥᱮᱵᱟ ᱫᱮᱵᱟ ᱠᱚᱣᱟ᱾ ᱢᱮᱱᱠᱷᱟᱱ ᱡᱚᱠᱷᱚᱱ ᱜᱮ ᱵᱟᱦᱨᱮ ᱨᱤᱱᱤᱡ ᱦᱚᱲ ᱵᱚᱞᱚᱱᱟᱭ, ᱦᱤᱡᱩᱜᱼᱟᱭ, ᱩᱱᱤ ᱫᱚ ᱟᱢᱤᱡ ᱵᱷᱤᱛᱟᱹᱨ ᱵᱚᱸᱜᱟ ᱦᱚᱸ ᱵᱟᱭ ᱧᱮᱞ ᱧᱟᱢ ᱠᱚᱣᱟ, ᱟᱢᱨᱮᱱ ᱡᱟᱦᱮᱨ ᱵᱚᱸᱜᱟ ᱵᱩᱨᱩ ᱦᱚᱸ ᱵᱟᱭ ᱧᱮᱞ ᱠᱚᱣᱟ, ᱩᱱᱤ ᱫᱚ ᱜᱚᱥᱟᱬᱮ ᱦᱚᱸ ᱵᱟᱝ᱾ ᱢᱮᱱᱠᱷᱟᱱ ᱟᱡᱟᱜ ᱢᱮᱫ ᱥᱟᱢᱟᱝ ᱨᱮ ᱡᱩᱫᱤ ᱱᱩᱠᱩ ᱵᱚᱸᱜᱟ ᱵᱩᱨᱩ ᱠᱚᱢ ᱫᱮᱠᱷᱟᱣᱮᱭᱟ, ᱤᱥᱠᱟ ᱢᱚᱛᱞᱚᱵ ᱫᱚ ᱱᱚᱣᱟ ᱠᱟᱱᱟ ᱠᱤ ᱱᱩᱠᱩ ᱵᱚᱸᱜᱟ ᱵᱩᱨᱩ ᱯᱨᱚᱛᱤ ᱟᱢᱟᱜ ᱫᱩᱞᱟᱹᱲ ᱢᱮᱱᱟᱜᱼᱟ, ᱫᱟᱭᱟ ᱢᱮᱱᱟᱜᱼᱟ, ᱨᱟᱹᱥᱠᱟᱹ ᱢᱮᱱᱟᱜᱼᱟ᱾ ᱮᱱᱠᱷᱟᱱ ᱜᱟᱯᱟ ᱟᱢ ᱫᱚ ᱱᱩᱠᱩ ᱨᱮᱱ ᱡᱟᱦᱟᱸᱭ ᱜᱮ ᱡᱩᱫᱤ ᱱᱩᱠᱩ ᱥᱚᱢᱟᱡᱽ ᱨᱮᱱ ᱡᱟᱦᱟᱸᱭ ᱦᱚᱲ ᱜᱮ ᱦᱮᱡ ᱮᱱᱟᱭ, ᱮᱱᱠᱷᱟᱱ ᱴᱷᱤᱠᱟᱹᱭᱟ ᱱᱩᱭ ᱫᱚ ᱤᱭᱟᱹ ᱠᱟᱱᱟᱭ, ᱦᱤᱱᱫᱩᱵᱟᱫᱤ ᱵᱤᱪᱟᱨ ᱫᱷᱟᱨᱟ ᱛᱮ ᱜᱨᱟᱥᱤᱛ ᱠᱟᱱᱟᱭ᱾ ᱟᱨ ᱱᱩᱭ ᱥᱟᱶ ᱫᱚᱧ ᱠᱷᱤᱞᱰᱩᱭᱟ, ᱱᱩᱭ ᱥᱟᱶ ᱫᱚᱧ ᱮᱱᱮᱡᱼᱟ, ᱱᱩᱭ ᱥᱟᱶ ᱫᱚᱧ ᱟᱹᱪᱩᱨᱮᱭᱟ, ᱱᱩᱭ ᱫᱚ ᱤᱧᱤᱡ ᱜᱩᱞᱟᱢᱤᱧ ᱵᱮᱱᱟᱣᱮᱭᱟ᱾ ᱛᱟᱢ ᱚᱱᱟ ᱵᱟᱹᱭ ᱵᱟᱹᱭ ᱛᱮ ᱚᱱᱟ ᱠᱟᱞᱪᱟᱨ ᱦᱤᱡᱩᱜᱼᱟ᱾ ᱢᱤᱫᱴᱤᱡ ᱠᱟᱛᱷᱟ ᱛᱟᱞᱟ ᱨᱮᱞᱤᱧ ᱨᱚᱲ ᱢᱮᱥᱟ ᱛᱚᱨᱟᱭᱟ, ᱵᱮᱥᱟᱜ ᱵᱟᱹᱲᱤᱡᱟᱜ ᱵᱟᱪᱷᱟᱣ ᱟᱵᱚᱱ, ᱜᱟᱞᱢᱟᱨᱟᱜ ᱟᱵᱚᱱ᱾ ᱟᱹᱞᱤᱧ ᱵᱟᱨᱮᱛᱮ ᱦᱚᱲ ᱪᱮᱫ ᱠᱚ ᱩᱭᱦᱟᱹᱨᱟ ᱚᱱᱟ ᱫᱚ ᱵᱟᱹᱞᱤᱧ ᱢᱮᱱ ᱫᱟᱲᱮᱭᱟᱜᱼᱟ, ᱞᱮᱠᱤᱱ ᱟᱹᱞᱤᱧᱟᱜ ᱩᱭᱦᱟᱹᱨ ᱠᱟᱱᱟ ᱠᱤ ᱥᱟᱶᱛᱟ ᱨᱮ ᱢᱤᱫᱴᱤᱡ ᱯᱚᱡᱤᱴᱤᱵᱷ ᱛᱷᱤᱝᱠᱤᱝ, ᱯᱚᱡᱤᱴᱤᱵᱷ ᱣᱮ ᱛᱮ ᱪᱟᱞᱟᱜ ᱢᱟ᱾ ᱴᱷᱤᱠ ᱜᱮᱭᱟ᱾ ᱛᱟᱞᱟ ᱵᱮᱲᱟ ᱨᱮ ᱡᱚᱠᱷᱚᱱ, ᱵᱟᱦᱨᱮ ᱨᱮᱱᱟᱜ ᱠᱟᱛᱷᱟ ᱠᱟᱱᱟ, ᱡᱚᱠᱷᱚᱱ ᱟᱲᱮᱭᱟᱱ ᱠᱚ, ᱢᱟᱱᱮ ᱟᱨᱭᱟᱱ ᱡᱟᱦᱟᱸ ᱵᱚᱱ ᱢᱮᱛᱟ ᱠᱚ ᱠᱟᱱᱟ, ᱟᱹᱞᱤᱧ ᱫᱚ ᱩᱱᱠᱩ ᱫᱚ ᱟᱲᱮᱭᱟᱱ ᱠᱚᱞᱤᱧ ᱢᱮᱛᱟ ᱠᱚᱣᱟ᱾ ᱢᱟᱱᱮ ᱟᱲᱮ ᱫᱚ ᱪᱮᱫ ᱞᱮᱠᱟ? ᱵᱟᱨᱭᱟ ᱵᱟᱹᱫᱽ ᱨᱮ ᱛᱟᱞᱟ ᱨᱮ ᱦᱮᱡ ᱞᱮᱱᱠᱷᱟᱱ ᱟᱲᱮ ᱵᱮᱱᱟᱜᱼᱟ, ᱚᱱᱠᱟᱜᱮ ᱩᱱᱠᱩ ᱫᱚ ᱟᱵᱚᱣᱟᱜ ᱥᱚᱢᱟᱡᱽ ᱨᱮ ᱟᱲᱮ ᱠᱚ ᱵᱮᱱᱟᱣ ᱞᱮᱫᱟ᱾ ᱟᱨ ᱠᱚᱲᱟ ᱠᱚᱫᱚ ᱫᱚᱢᱮ ᱠᱚ ᱜᱚᱡ ᱞᱮᱫ ᱠᱚᱣᱟ ᱠᱚ᱾ ᱠᱚᱲᱟ ᱠᱚ ᱥᱟᱶ ᱫᱚ ᱦᱟᱢᱮᱥᱟ ᱜᱮ ᱛᱟᱯᱟᱢ ᱦᱩᱭᱩᱜᱼᱟ᱾ ᱟᱨ ᱠᱩᱲᱤ ᱜᱤᱫᱽᱨᱟᱹ ᱠᱚᱫᱚ ᱠᱚ ᱮᱨᱟ ᱩᱨᱩ ᱠᱚ ᱵᱮᱱᱟᱣ ᱠᱮᱫ ᱠᱚᱣᱟ ᱛᱟᱠᱚ᱾ ᱮᱨᱟ ᱩᱨᱩ ᱠᱚ ᱵᱮᱱᱟᱣ ᱠᱮᱫ ᱠᱚᱣᱟ, ᱵᱟᱯᱞᱟᱭᱮᱱᱟ ᱠᱚ, ᱩᱱᱠᱩ ᱠᱚ ᱠᱷᱟᱴᱟᱣ ᱠᱮᱫ ᱠᱚᱣᱟ᱾ ᱪᱤᱠᱟ? ᱪᱮᱫᱟᱜ? ᱠᱟᱨᱚᱱ ᱱᱚᱣᱟ ᱦᱩᱭᱩᱜ ᱠᱟᱱᱟ, ᱠᱩᱲᱤ ᱛᱮᱫᱚ ᱠᱟᱞᱪᱟᱨ ᱵᱟᱝ ᱵᱟᱧᱪᱟᱜᱼᱟ᱾ ᱴᱷᱤᱠ ᱜᱮᱭᱟ? ᱢᱤᱫᱴᱤᱡ ᱠᱚᱲᱟ ᱡᱩᱫᱤ ᱚᱲᱟᱜ ᱨᱮ ᱵᱟᱭ ᱛᱟᱦᱮᱱᱟ, ᱥᱟᱱᱛᱟᱲ ᱥᱚᱢᱟᱡᱽ ᱨᱮᱦᱚᱸ ᱡᱩᱫᱤ ᱠᱩᱲᱤ ᱜᱤᱫᱽᱨᱟᱹ, ᱢᱟᱱᱮ ᱮᱠᱷᱮᱱ ᱠᱩᱲᱤ ᱜᱤᱫᱽᱨᱟᱹ ᱠᱚ ᱛᱟᱦᱮᱱᱟ, ᱚᱱᱟ ᱨᱮᱱᱟᱜ ᱠᱟᱹᱢᱤ᱾ ᱟᱨ ᱢᱤᱫᱴᱤᱡ ᱡᱩᱫᱤ ᱠᱩᱲᱤ ᱜᱤᱫᱽᱨᱟᱹ ᱪᱤᱠᱟᱹᱜ ᱠᱟᱱᱟ, ᱡᱟᱦᱟᱸ ᱥᱚᱢᱟᱡᱽ ᱨᱮᱜᱮ ᱪᱟᱞᱟᱣ ᱮᱱᱟᱭ, ᱩᱱᱤ ᱫᱚ ᱚᱱᱟ ᱥᱚᱢᱟᱡᱽ ᱥᱟᱶ ᱮ ᱥᱚᱲᱮ ᱢᱮᱥᱟᱜᱼᱟ᱾ ᱛᱮᱦᱮᱧ ᱡᱟᱹᱛᱤ, ᱯᱟᱹᱨᱤᱥ, ᱮᱢᱟᱱ ᱛᱮᱢᱟᱱ ᱪᱮᱫᱟᱜ ᱵᱟᱵᱚᱱ ᱤᱭᱟᱹᱭᱮᱫ ᱠᱚᱣᱟ? ᱡᱟᱦᱟᱸ ᱥᱚᱢᱟᱡᱽ ᱨᱮ ᱡᱩᱫᱤ ᱡᱟᱦᱟᱸᱭ ᱪᱟᱞᱟᱣ ᱮᱱᱟ, ᱠᱩᱲᱤ ᱜᱤᱫᱽᱨᱟᱹ ᱫᱚ ᱚᱱᱟ ᱥᱚᱢᱟᱡᱽ ᱨᱤᱱᱤᱡ ᱦᱩᱭᱱᱟ, ᱞᱮᱠᱤᱱ ᱠᱚᱲᱟ ᱜᱤᱫᱽᱨᱟᱹ ᱫᱚ ᱚᱱᱠᱟ ᱵᱟᱝ ᱦᱩᱭᱩᱜᱼᱟ᱾ ᱠᱚᱲᱟ ᱜᱤᱫᱽᱨᱟᱹ ᱛᱮᱫᱚ ᱥᱟᱶᱛᱟ ᱦᱚᱸ ᱡᱤᱣᱤᱫ ᱛᱟᱦᱮᱱᱟ, ᱥᱚᱢᱟᱡᱽ ᱦᱚᱸ ᱡᱤᱣᱤᱫ ᱛᱟᱦᱮᱱᱟ, ᱵᱚᱸᱜᱟ ᱵᱩᱨᱩ ᱦᱚᱸ ᱡᱤᱣᱤᱫ ᱛᱟᱦᱮᱱᱟ᱾ ᱠᱩᱲᱤ ᱜᱤᱫᱽᱨᱟᱹ ᱫᱚ ᱚᱱᱟ ᱵᱟᱠᱚ ᱵᱟᱹᱨᱩᱱ ᱵᱮᱵᱷᱟᱨ ᱫᱟᱲᱮᱭᱟᱜᱼᱟ᱾ ᱦᱮᱸ, ᱟᱨ ᱡᱮᱛᱮ ᱦᱚᱲ ᱜᱟᱹᱨᱫᱤ ᱡᱟᱶᱟᱭ ᱟᱹᱜᱩ ᱨᱮᱱᱟᱜ ᱥᱚᱢᱵᱷᱚᱵ ᱵᱟᱹᱱᱩᱜ ᱟᱹᱱᱤᱡ ᱯᱟᱞᱮ ᱱᱤᱛᱚᱜᱟᱜ ᱰᱮᱴ ᱨᱮ ᱟᱹᱞᱤᱧᱟᱜ ᱩᱭᱦᱟᱹᱨ᱾ ᱮᱱᱠᱷᱟᱱ ᱱᱚᱣᱟ ᱟᱹᱰᱤ ᱞᱟᱹᱠᱛᱤᱭᱟᱱ ᱠᱟᱱᱟ, ᱟᱹᱰᱤ ᱡᱟᱹᱨᱩᱲᱤᱭᱟᱱ ᱠᱟᱱᱟ᱾ ᱟᱥᱟᱭᱟᱞᱤᱧ ᱟᱯᱮ ᱠᱚ ᱱᱚᱣᱟ ᱡᱤᱱᱤᱥ ᱠᱚᱯᱮ ᱵᱩᱡᱷᱟᱹᱣ ᱫᱟᱲᱮᱭᱟᱜ ᱠᱟᱱᱟ᱾ ᱟᱹᱞᱤᱧᱟᱜ ᱨᱚᱲ ᱟᱹᱰᱤ ᱵᱷᱤᱛᱤᱨ ᱫᱷᱟᱨᱟ ᱜᱮᱭᱟ, ᱜᱟᱹᱦᱤᱨ ᱫᱷᱟᱨᱟ ᱜᱮᱭᱟ᱾ ᱟᱹᱰᱤ ᱠᱷᱟᱴᱚ ᱢᱚᱱᱮᱭᱟᱱ ᱦᱚᱲ ᱫᱚ ᱱᱚᱣᱟ ᱵᱟᱠᱚ ᱵᱩᱡᱷᱟᱹᱣ ᱫᱟᱲᱮᱭᱟᱜᱼᱟ᱾ ᱦᱮᱸ, ᱠᱷᱟᱴᱚ ᱢᱚᱱᱮᱭᱟᱱ ᱦᱚᱲ ᱫᱚ ᱵᱟᱠᱚ, ᱟᱹᱰᱤ ᱜᱟᱹᱦᱤᱨ ᱱᱚᱣᱟ ᱨᱮ ᱩᱭᱦᱟᱹᱨ ᱦᱩᱭᱩᱜᱼᱟ, ᱟᱹᱰᱤ ᱵᱷᱤᱛᱤᱨ ᱦᱟᱹᱵᱤᱡ ᱪᱟᱞᱟᱣ ᱦᱩᱭᱩᱜᱼᱟ᱾ ᱟᱨ ᱟᱥᱟᱭᱟᱞᱤᱧ ᱱᱚᱣᱟ ᱪᱤᱠᱟᱹᱜ ᱠᱟᱱᱟ, ᱱᱤᱛᱚᱜ ᱟᱵᱚ ᱠᱟᱹᱢᱤ ᱦᱩᱭᱩᱜᱼᱟ᱾ ᱟᱨ ᱱᱚᱝᱠᱟᱱ ᱠᱟᱛᱷᱟ᱾ ᱟᱥᱟ ᱛᱟᱦᱮᱱᱟ ᱟᱯᱮ ᱠᱚ ᱥᱟᱶ ᱱᱚᱝᱠᱟ ᱜᱮ ᱟᱨᱦᱚᱸ ᱡᱳᱜᱟᱡᱳᱜᱽ ᱨᱮᱵᱚᱱ ᱛᱟᱦᱮᱱᱟ, ᱜᱟᱞᱢᱟᱨᱟᱜ ᱟᱵᱚᱱ᱾ ᱟᱨ ᱦᱤᱡᱩᱜ ᱠᱟᱱ ᱫᱤᱱ ᱟᱯᱮ ᱠᱚ ᱥᱟᱶ ᱥᱟᱶᱛᱮ ᱠᱟᱹᱢᱤ ᱨᱮᱱᱟᱜ ᱟᱹᱞᱤᱧᱟᱜ ᱦᱚᱸ ᱫᱤᱞᱤ ᱤᱪᱪᱷᱟ ᱢᱮᱱᱟᱜᱼᱟ᱾ ᱟᱥᱟᱭᱟᱞᱤᱧ ᱥᱟᱱᱟᱢ ᱠᱚ ᱟᱹᱞᱤᱧᱟᱜ ᱠᱚᱱᱴᱮᱠᱴ ᱱᱟᱢᱵᱟᱨ ᱡᱟᱦᱟᱸ 9031092112 ᱢᱮᱱᱟᱜ ᱜᱮᱭᱟ ᱯᱟᱞᱮᱫ ᱟᱯᱮ ᱠᱚᱴᱷᱮᱱ᱾ ᱟᱨ ᱵᱟᱨ ᱵᱟᱨ ᱱᱚᱣᱟ ᱤᱭᱩᱴᱤᱭᱩᱵᱽ ᱪᱮᱱᱮᱞ ᱨᱮ ᱥᱟᱶ ᱟᱯᱮ ᱯᱮ ᱡᱩᱲᱟᱹᱣ ᱟᱠᱟᱱᱟ, ᱥᱩᱯᱟᱨ ᱪᱮᱴ ᱨᱮᱱᱟᱜ ᱚᱯᱥᱮᱱ ᱢᱮᱱᱟᱜᱼᱟ, ᱢᱮᱢᱵᱟᱨ ᱥᱩᱯᱟᱨ ᱪᱮᱴ, ᱚᱱᱟᱨᱮ ᱥᱯᱮᱥᱟᱞ ᱵᱷᱤᱰᱤᱭᱳ ᱵᱚᱱ ᱰᱟᱞᱟᱣᱮᱫᱼᱟ ᱠᱚᱲᱟ ᱜᱤᱫᱽᱨᱟᱹ ᱠᱚ ᱞᱟᱹᱜᱤᱫ᱾ ᱡᱟᱦᱟᱸᱭ ᱠᱚ ᱥᱯᱮᱥᱟᱞ ᱟᱯᱮ ᱡᱩᱫᱤ ᱥᱚᱢᱟᱡᱽ ᱥᱟᱶᱛᱟ ᱠᱟᱹᱢᱤ ᱪᱮᱫᱚᱜ ᱥᱟᱱᱟᱭᱮᱫ ᱯᱮᱭᱟ, ᱮᱱᱠᱷᱟᱱ ᱫᱚ ᱢᱮᱢᱵᱟᱨᱥᱤᱯ ᱦᱟᱛᱟᱣ ᱦᱩᱭᱩᱜᱼᱟ᱾ ᱚᱱᱟᱨᱮ ᱠᱤᱪᱷᱩᱜᱟᱱ ᱚᱱᱠᱟᱱ ᱵᱷᱤᱰᱤᱭᱳ ᱠᱚ ᱵᱮᱱᱟᱜ ᱠᱟᱱᱟ, ᱡᱟᱦᱟᱸ ᱞᱮᱠᱟ ᱢᱟᱹᱡᱷᱤ ᱵᱮᱵᱚᱥᱛᱷᱟ ᱪᱮᱫ ᱠᱟᱱᱟ, ᱯᱩᱨᱟᱹ ᱰᱤᱯᱞᱤ ᱵᱨᱤᱯᱷᱤᱝ ᱚᱱᱟᱨᱮ ᱢᱮᱱᱟᱜᱼᱟ᱾ ᱱᱟᱭᱠᱮᱭᱟᱜ ᱠᱟᱹᱢᱤ ᱪᱮᱫ ᱠᱟᱱᱟ, ᱯᱟᱨᱟᱱᱤᱠᱟᱜ ᱠᱟᱹᱢᱤ ᱪᱮᱫ ᱠᱟᱱᱟ, ᱜᱚᱰᱮᱛᱟᱜ ᱠᱟᱹᱢᱤ ᱪᱮᱫ ᱠᱟᱱᱟ, ᱥᱟᱶᱛᱟ ᱨᱮᱱᱟᱝ ᱞᱮᱠ ᱵᱷᱮᱜᱽ ᱨᱮ ᱟᱨᱦᱚᱸ ᱚᱱᱠᱟᱱᱟᱜ ᱡᱤᱱᱤᱥ ᱪᱮᱫ ᱠᱚ ᱢᱮᱱᱟᱜᱼᱟ, ᱚᱱᱟ ᱞᱟᱹᱜᱤᱫ ᱫᱚ ᱟᱵᱚ ᱵᱷᱤᱰᱤᱭᱳ ᱵᱚᱱ ᱵᱮᱱᱟᱣᱮᱫᱼᱟ᱾ ᱟᱨ ᱚᱱᱟ ᱫᱚ ᱢᱮᱢᱵᱟᱨᱥᱤᱯ ᱵᱷᱤᱰᱤᱭᱳ ᱵᱚᱱ ᱵᱮᱱᱟᱣᱟ᱾ ᱪᱮᱫᱟᱜ ᱠᱤ ᱢᱤᱫᱴᱤᱡ ᱠᱟᱹᱢᱤ ᱨᱮ ᱛᱚᱵᱮ ᱜᱮ ᱢᱚᱡᱟ ᱵᱩᱡᱷᱟᱹᱜᱼᱟ, ᱡᱟᱦᱟᱱᱟᱜ ᱜᱮ ᱪᱮᱫᱚᱜ ᱨᱮ ᱛᱚᱵᱮ ᱢᱚᱡᱟ ᱵᱩᱡᱷᱟᱹᱜᱼᱟ᱾ ᱱᱤᱛᱚᱜ ᱯᱷᱨᱤ ᱚᱯᱷ ᱠᱚᱥᱴ ᱮᱡᱩᱠᱮᱥᱚᱱ ᱦᱚᱸ ᱡᱟᱦᱟᱱᱟᱜ ᱜᱮ, ᱚᱱᱟ ᱨᱮᱱᱟᱜ ᱵᱷᱮᱞᱩ ᱵᱟᱠᱚ ᱫᱚᱦᱚᱭᱮᱫᱼᱟ ᱟᱵᱚᱨᱮᱱ ᱦᱚᱲ᱾ ᱠᱟᱨᱚᱱ ᱚᱱᱟ ᱟᱥᱟ ᱛᱟᱦᱮᱱ ᱠᱟᱱᱟ ᱠᱤ ᱟᱯᱮ ᱦᱚᱸ ᱢᱮᱢᱵᱟᱨᱥᱤᱯ ᱨᱮᱯᱮ ᱦᱤᱡᱩᱜ ᱪᱮ ᱥᱩᱯᱟᱨ ᱪᱮᱴ ᱢᱟᱫᱽᱫᱷᱚᱢ ᱛᱮᱯᱮ ᱜᱟᱞᱢᱟᱨᱟᱜ ᱟᱯᱮᱭᱟᱜ ᱠᱟᱛᱷᱟ᱾ ᱟᱨ ᱯᱟᱨᱥᱚᱱᱟᱞᱤ ᱡᱩᱫᱤ ᱡᱟᱦᱟᱸᱭ ᱠᱚ ᱟᱹᱞᱤᱧ ᱥᱟᱶ ᱜᱟᱞᱢᱟᱨᱟᱜ ᱥᱟᱱᱟ ᱯᱮᱭᱟ ᱪᱮ ᱮᱰᱵᱷᱟᱭᱤᱥ ᱦᱟᱛᱟᱣ ᱥᱟᱱᱟ ᱯᱮᱭᱟ ᱪᱮ ᱟᱯᱮᱭᱟᱜ ᱢᱚᱱᱮ ᱨᱮ ᱡᱟᱦᱟᱸ ᱜᱮ ᱠᱩᱠᱞᱤ ᱢᱮᱱᱟᱜᱼᱟ ᱥᱟᱱᱛᱟᱲ ᱥᱚᱢᱟᱡᱽ ᱤᱫᱤ ᱠᱟᱛᱮ ᱪᱮ ᱥᱚᱢᱟᱡᱽ ᱨᱮᱱᱟᱜ ᱠᱟᱛᱷᱟ ᱠᱚ ᱤᱫᱤ ᱠᱟᱛᱮ ᱪᱮ ᱵᱟᱠᱷᱟᱱ ᱟᱨᱦᱚᱸ ᱡᱟᱦᱟᱸ ᱜᱮ ᱟᱯᱮᱭᱟᱜ ᱫᱤᱢᱟᱜᱽ ᱨᱮ ᱠᱩᱠᱞᱤ ᱦᱤᱡᱩᱜᱼᱟ, ᱟᱹᱰᱤ ᱠᱚᱢ ᱯᱷᱤᱥ, ᱮᱡ ᱮ ᱞᱟᱭᱤᱯᱷ ᱮᱰᱵᱷᱟᱭᱤᱥ ᱟᱯᱮᱭᱟᱜ ᱞᱟᱭᱤᱯᱷ ᱥᱩᱫᱷᱨᱟᱹᱜᱼᱟ᱾ ᱞᱮᱠᱤᱱ ᱱᱤᱛᱚᱜ ᱦᱟᱹᱵᱤᱡ ᱟᱵᱚ ᱥᱟᱹᱦᱤ ᱮᱰᱵᱷᱟᱭᱡᱟᱨ ᱵᱟᱝ ᱠᱟᱨᱚᱱ ᱛᱮ ᱞᱟᱭᱤᱯᱷ ᱢᱤᱫᱴᱤᱡ ᱣᱮ ᱵᱟᱵᱚᱱ ᱵᱮᱱᱟᱣ ᱫᱟᱲᱮ ᱟᱠᱟᱫᱼᱟ, ᱢᱤᱫᱴᱤᱡ ᱥᱴᱨᱟᱠᱪᱟᱨ ᱵᱟᱵᱚᱱ ᱵᱮᱱᱟᱣ ᱫᱟᱲᱮ ᱟᱠᱟᱫᱼᱟ᱾ ᱟᱫᱚ ᱡᱩᱫᱤ ᱚᱱᱠᱟᱱ ᱨᱮ ᱡᱟᱦᱟᱸᱭᱟᱜ ᱠᱚᱣᱟᱜ ᱤᱪᱪᱷᱟᱹ ᱢᱮᱱᱟᱜᱼᱟ, ᱮᱱᱠᱷᱟᱱ ᱡᱟᱹᱥᱛᱤ ᱫᱚ ᱵᱟᱝᱟ, ᱱᱤᱛ ᱚᱱᱠᱟ ᱫᱚ ᱟᱹᱰᱤ ᱰᱷᱮᱨ ᱰᱷᱮᱨ ᱜᱮ ᱢᱚᱛᱞᱚᱵ ᱢᱟᱲᱟᱝ ᱫᱚ ᱯᱷᱤᱥ ᱪᱟᱞᱟᱜ ᱠᱟᱱ ᱛᱟᱦᱮᱸᱫ᱾ 250 ᱨᱩᱯᱤᱭᱟ ᱯᱷᱤᱥ ᱞᱤᱧ ᱦᱟᱛᱟᱣᱟ, ᱢᱚᱛᱞᱚᱵ 1 ᱜᱷᱚᱱᱴᱟ, 1.5 ᱜᱷᱚᱱᱴᱟ, 2 ᱜᱷᱚᱱᱴᱟ ᱟᱹᱞᱤᱧ ᱟᱯᱮ ᱥᱚᱢᱚᱭ ᱞᱤᱧ ᱮᱢᱟ ᱯᱮᱭᱟ, ᱵᱷᱤᱰᱤᱭᱳ ᱠᱚᱞᱤᱝ ᱠᱚᱱᱯᱷᱟᱨᱮᱱᱥ ᱠᱟᱛᱮ ᱜᱟᱞᱢᱟᱨᱟᱣ ᱦᱩᱭᱩᱜᱼᱟ ᱟᱯᱮ ᱥᱟᱶ, ᱚᱱᱟ ᱵᱷᱤᱰᱤᱭᱳ ᱠᱚᱞᱤᱝ, ᱥᱯᱮᱥᱟᱞ ᱵᱷᱤᱰᱤᱭᱳ ᱠᱚᱞᱤᱝ᱾ ᱟᱨ ᱡᱩᱫᱤ ᱡᱟᱦᱟᱸᱭ ᱥᱟᱶᱛᱟ ᱨᱮ ᱠᱟᱹᱢᱤ ᱥᱟᱱᱟᱭᱮᱫ ᱵᱚᱱᱟ ᱟᱨ ᱩᱱᱠᱩ ᱡᱩᱫᱤ ᱥᱚᱢᱟᱡᱽ ᱥᱟᱶᱛᱟ ᱵᱟᱨᱮᱛᱮ ᱟᱹᱞᱤᱧ ᱥᱟᱶ ᱡᱟᱦᱟᱱᱟᱜ ᱠᱩᱠᱞᱤ ᱥᱟᱱᱟᱭᱮᱫ ᱵᱚᱱᱟ, ᱮᱱᱠᱷᱟᱱ ᱫᱚ ᱵᱟᱥ ᱩᱱᱠᱩ ᱫᱚ 99 ᱨᱩᱯᱤᱥ, ᱢᱟᱱᱮ 99 ᱴᱟᱠᱟ ᱜᱚᱲᱚ ᱥᱚᱦᱚᱫ ᱞᱮᱠᱟᱛᱮ, ᱛᱟᱠᱤ ᱤᱠᱣᱤᱯᱢᱮᱱᱴ ᱦᱚᱸ ᱚᱱᱠᱟᱱᱟᱜ ᱡᱮᱛᱮᱱᱟᱜ ᱡᱚᱜᱟᱲ ᱦᱩᱭᱩᱜ ᱠᱟᱱᱟ, ᱟᱨ ᱥᱚᱢᱚᱭ ᱦᱚᱸ ᱵᱟᱹᱱᱩᱜᱼᱟ ᱛᱚ᱾ ᱟᱨ ᱱᱤᱛᱚᱜ ᱱᱟᱦᱟᱜ ᱪᱤᱠᱟᱹᱜ ᱠᱟᱱᱟ, ᱯᱷᱩᱞ ᱴᱟᱭᱤᱢ ᱠᱟᱹᱢᱤ ᱦᱩᱭᱩᱜ ᱠᱟᱱ, ᱠᱟᱹᱦᱤ ᱱᱟ ᱠᱟᱹᱦᱤ ᱤᱱᱠᱟᱢ ᱚᱯᱷ ᱥᱳᱨᱥ ᱢᱤᱫᱴᱤᱡ ᱫᱚᱨᱠᱟᱨᱚᱜ ᱠᱟᱱᱟ, ᱵᱟᱠᱷᱟᱱ ᱥᱚᱢᱟᱡᱽ ᱨᱮ ᱪᱤᱠᱟᱹ ᱯᱷᱩᱞ ᱴᱟᱭᱤᱢ ᱠᱟᱹᱢᱤ ᱦᱩᱭ ᱫᱟᱲᱮᱭᱟᱜᱼᱟ? ᱠᱷᱟᱱ ᱚᱱᱟ ᱠᱷᱟᱹᱛᱤᱨ ᱛᱮ ᱱᱤᱛᱚᱜ ᱫᱚ 99 ᱴᱟᱠᱟ᱾ ᱟᱫᱚ ᱡᱮᱛᱮ ᱠᱚ ᱞᱟᱹᱜᱤᱫ ᱜᱮ 99 ᱴᱟᱠᱟ ᱞᱤᱧ ᱢᱤᱫᱴᱤᱡ ᱞᱟᱭᱤᱱ ᱞᱤᱧ ᱫᱚᱦᱚ ᱟᱠᱟᱫᱟ, ᱛᱟᱠᱤ ᱟᱹᱛᱷᱟᱹᱲᱤ ᱦᱚᱲ, ᱪᱮᱫᱟᱜ ᱠᱤ ᱡᱟᱵ ᱛᱟᱠ ᱢᱤᱫᱴᱤᱡ ᱦᱚᱲᱟᱜ ᱤᱪᱪᱷᱟᱹ ᱛᱟᱦᱮᱱᱟ, ᱯᱷᱨᱤ ᱚᱯᱷ ᱠᱚᱥᱴ ᱫᱚ ᱪᱮᱫ ᱮ ᱪᱮᱫᱚᱜᱼᱟ? ᱪᱮᱫ ᱦᱚᱸ ᱵᱟᱭ ᱪᱮᱫ ᱫᱟᱲᱮᱭᱟᱜᱼᱟ, ᱪᱮᱫ ᱦᱚᱸ ᱵᱟᱭ ᱵᱟᱲᱟᱭ ᱫᱟᱲᱮᱭᱟᱜᱼᱟ᱾ ᱮᱱᱠᱷᱟᱱ 99 ᱴᱟᱠᱟ ᱫᱚ ᱡᱚᱢ ᱧᱩ ᱛᱮᱵᱚᱱ ᱩᱲᱟᱹᱣ ᱜᱤᱰᱤᱭᱟᱜ ᱠᱷᱟᱱ, ᱡᱩᱫᱤ ᱚᱱᱟᱛᱮ ᱟᱹᱞᱤᱧᱟᱜ ᱜᱚᱲᱚ ᱦᱩᱭᱩᱜᱼᱟ, ᱪᱮ ᱚᱱᱟᱛᱮ ᱟᱵᱚᱣᱟᱜ ᱥᱟᱶᱛᱟ ᱨᱮ ᱠᱟᱹᱢᱤ ᱞᱟᱹᱜᱤᱫ ᱟᱹᱞᱤᱧ ᱦᱚᱸ ᱢᱳᱴᱤᱵᱷ ᱞᱤᱧ ᱢᱤᱫᱴᱤᱡ ᱯᱨᱳᱛᱥᱟᱦᱚᱱᱚᱜᱼᱟ ᱞᱤᱧ, ᱮᱱᱠᱷᱟᱱ ᱟᱥᱟᱭᱟᱞᱤᱧ ᱡᱟᱦᱟᱸᱭ ᱠᱚ ᱡᱩᱫᱤ ᱥᱚᱢᱟᱡᱽ ᱤᱫᱤ ᱠᱟᱛᱮᱫ ᱵᱷᱤᱛᱨᱤ ᱟᱛᱮᱫ ᱜᱟᱞᱢᱟᱨᱟᱣ ᱥᱟᱱᱟ ᱵᱚᱱᱟ, ᱥᱮ ᱰᱚᱠᱩᱢᱮᱱᱴᱮᱥᱚᱱ ᱫᱚ ᱵᱟᱫᱽ ᱨᱮ ᱦᱟᱹᱴᱤᱧ ᱦᱟᱯᱟᱴᱤᱧ, ᱚᱱᱟ ᱫᱚ ᱢᱤᱫ ᱫᱷᱟᱣ ᱨᱤᱞᱮᱥᱚᱱ ᱵᱮᱱᱟᱣ ᱞᱮᱱᱠᱷᱟᱱ ᱡᱟᱦᱟᱸ ᱛᱤᱱᱟᱹᱜ ᱟᱵᱚ ᱴᱷᱮᱱ ᱰᱚᱠᱩᱢᱮᱱᱴᱥ ᱠᱚ ᱢᱮᱱᱟᱜᱼᱟ, ᱚᱱᱟ ᱠᱚᱫᱚ ᱵᱚᱱ ᱮᱯᱮᱢᱟ᱾ ᱟᱨ ᱱᱚᱝᱠᱟ ᱜᱮ ᱟᱹᱰᱤᱜᱟᱱ ᱠᱟᱹᱢᱤ ᱢᱮᱱᱟᱜᱼᱟ᱾ ᱟᱨ ᱛᱤᱞᱠᱟᱹ ᱦᱩᱞ ᱞᱤᱰᱟᱨᱥ ᱵᱤᱪᱟᱨ ᱫᱷᱟᱨᱟ ᱵᱚᱱ ᱵᱮᱱᱟᱣ ᱟᱠᱟᱫᱼᱟ᱾ ᱱᱚᱣᱟ ᱵᱤᱪᱟᱨ ᱫᱷᱟᱨᱟ ᱛᱮ ᱚᱠᱟ ᱞᱮᱠᱟ ᱥᱚᱢᱟᱡᱽ ᱨᱮᱵᱚᱱ ᱠᱟᱹᱢᱤᱭᱟ, ᱪᱮᱫ ᱪᱮᱫ ᱵᱚᱱ ᱠᱟᱹᱢᱤᱭᱟ, ᱪᱮᱫ ᱞᱮᱠᱟ ᱵᱚᱱ ᱠᱟᱹᱢᱤᱭᱟ, ᱱᱚᱣᱟ ᱠᱚ ᱤᱫᱤ ᱠᱟᱛᱮ ᱠᱚᱱᱴᱤᱱᱤᱭᱩ ᱪᱟᱞᱟᱜ ᱠᱟᱱ ᱜᱮᱭᱟ᱾ ᱴᱨᱮᱱᱤᱝ ᱦᱚᱸ ᱴᱨᱮᱱᱤᱝ ᱮᱫ ᱠᱚᱜᱮᱭᱟ᱾ ᱟᱨ ᱱᱤᱛᱚᱜ ᱠᱳᱥᱤᱥ ᱦᱩᱭᱩᱜ ᱠᱟᱱᱟ ᱠᱤ 2021 ᱨᱮ ᱰᱷᱮᱨ ᱠᱷᱚᱱ ᱰᱷᱮᱨ ᱥᱴᱮᱴ ᱨᱮ, ᱰᱷᱮᱨ ᱠᱷᱚᱱ ᱰᱷᱮᱨ ᱰᱤᱥᱴᱨᱤᱠᱴ ᱨᱮ, ᱰᱷᱮᱨ ᱠᱷᱚᱱ ᱰᱷᱮᱨ ᱯᱨᱚᱠᱷᱚᱸᱰ ᱨᱮ, ᱰᱷᱮᱨ ᱠᱷᱚᱱ ᱰᱷᱮᱨ ᱟᱹᱛᱩ ᱚᱲᱟᱜ ᱨᱮ ᱠᱚᱲᱟ ᱜᱤᱫᱽᱨᱟᱹ ᱵᱚᱱ ᱵᱮᱱᱟᱣ ᱠᱚᱣᱟ, ᱡᱟᱦᱟᱸᱭ ᱥᱚᱢᱟᱡᱽ ᱞᱟᱹᱜᱤᱫ ᱠᱚ ᱠᱟᱹᱢᱤᱭᱟ, ᱥᱚᱢᱟᱡᱽ ᱥᱟᱶᱛᱟ ᱞᱟᱹᱜᱤᱫ ᱠᱚ ᱩᱭᱦᱟᱹᱨᱟ, ᱱᱚᱝᱠᱟᱱ ᱠᱚᱲᱟ ᱜᱤᱫᱽᱨᱟᱹ ᱵᱚᱱ ᱵᱮᱱᱟᱣ ᱠᱚᱣᱟ᱾ ᱟᱨ ᱱᱚᱝᱠᱟᱱ ᱠᱚᱲᱟ ᱜᱤᱫᱽᱨᱟᱹ ᱪᱟᱦᱮ ᱤᱭᱩᱴᱤᱭᱩᱵᱟᱨ ᱦᱩᱭᱩᱜ, ᱯᱷᱮᱥᱵᱩᱠᱟᱨ ᱦᱩᱭᱩᱜ, ᱡᱟᱦᱟᱸ ᱜᱮ ᱦᱩᱭᱩᱜ, ᱟᱵᱚ ᱵᱚᱱ ᱠᱟᱹᱢᱤ ᱫᱟᱲᱮᱭᱟᱜᱼᱟ᱾ ᱟᱨ ᱱᱚᱣᱟ ᱟᱥᱟ ᱟᱯᱮ ᱠᱚᱴᱷᱮᱱ ᱛᱟᱦᱮᱱᱟ, ᱯᱷᱮᱥᱵᱩᱠ ᱨᱮ ᱥᱮᱭᱟᱨ ᱯᱮ, ᱦᱳᱣᱟᱴᱥᱮᱯ ᱨᱮ ᱥᱮᱭᱟᱨ ᱯᱮ, ᱟᱨᱚ ᱟᱭᱢᱟ ᱡᱤᱱᱤᱥ ᱨᱮ ᱟᱯᱮ ᱥᱮᱭᱟᱨ ᱯᱮ, ᱛᱟᱠᱤ ᱦᱚᱲ ᱴᱷᱮᱱ ᱥᱮᱴᱮᱨᱚᱜ ᱢᱟ, ᱩᱱᱠᱩ ᱦᱚᱸᱠᱚ ᱵᱟᱰᱟᱭ ᱫᱟᱲᱮᱭᱟᱜ ᱢᱟ, ᱩᱱᱠᱩ ᱦᱚᱸᱠᱚ ᱪᱮᱫᱚᱜ ᱢᱟ᱾ ᱟᱨ ᱟᱯᱮ ᱡᱩᱫᱤ, ᱮᱱᱟᱝ ᱞᱤᱧ ᱢᱮᱱ ᱠᱮᱫ ᱞᱮᱠᱟ, ᱵᱟᱫ ᱵᱟᱹᱠᱤ ᱤᱭᱩᱴᱤᱭᱩᱵᱽ ᱨᱮᱫᱚ ᱱᱚᱝᱠᱟ ᱧᱟᱢ ᱟᱠᱟᱭ ᱜᱮ ᱛᱟᱦᱮᱱᱟ, ᱪᱟᱞᱟᱣ ᱟᱠᱟᱭ ᱜᱮ ᱛᱟᱦᱮᱱᱟ᱾ ᱟᱫᱚ ᱢᱟ ᱛᱮᱦᱮᱧ ᱟᱯᱮ ᱠᱚ ᱥᱟᱶ ᱜᱟᱞᱢᱟᱨᱟᱣ ᱠᱟᱛᱮ ᱟᱹᱰᱤ ᱱᱟᱯᱟᱭᱤᱧ ᱵᱩᱡᱷᱟᱹᱣ ᱠᱮᱜᱼᱟ᱾ ᱞᱮᱠᱤᱱ ᱵᱚᱸᱜᱟ ᱵᱩᱨᱩ ᱡᱟᱦᱟᱸ ᱟᱵᱚᱣᱟᱜ ᱢᱮᱱᱟᱜᱼᱟ, ᱟᱵᱚᱣᱟᱜ ᱯᱟᱹᱛᱭᱟᱹᱣ ᱫᱚᱦᱚᱭ ᱢᱟ, ᱡᱟᱦᱮᱨ ᱵᱚᱸᱜᱟ ᱨᱮ ᱯᱟᱹᱛᱭᱟᱹᱣ ᱫᱚᱦᱚᱭ ᱢᱟ, ᱜᱚᱥᱟᱬᱮ ᱨᱮ ᱯᱟᱹᱛᱭᱟᱹᱣ ᱫᱚᱦᱚᱭ ᱢᱟ, ᱟᱵᱚᱣᱟᱜ ᱵᱷᱤᱛᱟᱹᱨ ᱠᱷᱚᱸᱰ ᱨᱮ ᱯᱟᱹᱛᱭᱟᱹᱣ ᱫᱚᱦᱚᱭ ᱢᱟ, ᱟᱵᱚᱣᱟᱜ ᱴᱟᱺᱰᱤ ᱵᱚᱸᱜᱟ, ᱜᱚᱲᱟ ᱵᱚᱸᱜᱟ ᱨᱮ ᱯᱟᱹᱛᱭᱟᱹᱣ ᱫᱚᱦᱚᱭ ᱢᱟ᱾ ᱵᱚᱸᱜᱟ ᱫᱚ ᱚᱠᱚᱭ ᱦᱚᱸ ᱵᱟᱵᱚᱱ ᱧᱮᱞ ᱟᱠᱟᱫ ᱠᱚᱣᱟ, ᱢᱮᱱᱠᱷᱟᱱ ᱟᱵᱚᱣᱟᱜ ᱢᱚᱱᱮ ᱨᱮᱜᱮ ᱵᱚᱸᱜᱟ, ᱟᱵᱚᱣᱟᱜ ᱯᱟᱹᱛᱭᱟᱹᱣ ᱨᱮᱜᱮ, ᱟᱵᱚᱣᱟᱜ ᱫᱷᱤ ᱫᱟᱲᱮ ᱜᱮ, ᱟᱵᱚᱣᱟᱜ ᱥᱟᱱᱟᱢᱟᱜ ᱵᱚᱸᱜᱟ ᱵᱩᱨᱩ ᱨᱮ ᱡᱟᱦᱟᱸ ᱟᱥᱛᱷᱟ ᱢᱮᱱᱟᱜᱼᱟ, ᱯᱟᱹᱛᱭᱟᱹᱣ ᱢᱮᱱᱟᱜᱼᱟ, ᱱᱚᱰᱮ ᱫᱚᱦᱚᱭ ᱯᱮ᱾ ᱪᱷᱟᱹᱛᱤᱠ ᱵᱚᱸᱜᱟ ᱨᱮᱱ ᱟᱞᱚᱯᱮ ᱪᱟᱞᱟᱜᱼᱟ᱾ ᱟᱹᱞᱤᱧᱟᱜ ᱢᱟᱱᱮ ᱱᱤᱛᱚᱜ ᱦᱚᱸ ᱢᱮᱱ ᱫᱚ ᱱᱟᱦᱟᱜ ᱜᱚᱴᱟ ᱜᱮ ᱡᱮᱛᱮ ᱦᱚᱲ ᱜᱮᱵᱚᱱ ᱢᱮᱱᱟ, ᱞᱮᱠᱤᱱ ᱦᱚᱲ ᱠᱚ ᱪᱟᱞᱟᱜ ᱠᱟᱱ ᱜᱮᱭᱟ᱾ ᱪᱤᱛᱟᱹᱨ ᱧᱮᱞᱛᱮ, ᱯᱷᱳᱴᱳ ᱧᱮᱞᱛᱮ, ᱵᱟᱨᱚ ᱵᱚᱨᱚᱱᱟᱜ ᱥᱟᱡᱟᱣ ᱫᱷᱟᱡᱟᱣ ᱧᱮᱞᱛᱮ, ᱩᱱᱠᱩ ᱫᱮᱵᱟ ᱥᱮᱵᱟ ᱨᱮ ᱟᱯᱮ ᱡᱟᱦᱟᱸ ᱯᱩᱭᱥᱟᱹ ᱴᱟᱠᱟ ᱯᱮ ᱠᱷᱚᱨᱪᱟᱭᱮᱫᱼᱟ, ᱱᱚᱣᱟ ᱯᱩᱭᱥᱟᱹ ᱴᱟᱠᱟ ᱜᱮ ᱟᱵᱚ ᱥᱚᱢᱟᱡᱽ ᱥᱟᱶᱛᱟ ᱨᱮ ᱠᱷᱚᱨᱪᱟᱭ ᱯᱮ᱾ ᱱᱚᱣᱟ ᱯᱩᱭᱥᱟᱹ ᱴᱟᱠᱟ ᱜᱮ ᱟᱹᱛᱩ ᱴᱚᱞᱟ ᱨᱮ ᱵᱮᱥᱟᱜ ᱠᱟᱹᱢᱤ ᱨᱮ ᱠᱷᱚᱨᱪᱟᱭ ᱯᱮ᱾ ᱦᱤᱡᱩᱜ ᱠᱟᱱ ᱫᱤᱱ ᱟᱵᱚᱨᱮᱱ ᱠᱚᱲᱟ ᱜᱤᱫᱽᱨᱟᱹ ᱪᱮ ᱟᱵᱚᱨᱮᱱ ᱠᱩᱲᱤ ᱜᱤᱫᱽᱨᱟᱹ ᱠᱚ ᱞᱟᱦᱟᱜ ᱟᱠᱚ, ᱮᱱᱮᱡ ᱟᱠᱚ, ᱥᱮᱨᱮᱧ ᱟᱠᱚ, ᱨᱩᱭᱟᱠᱚ, ᱨᱟᱹᱥᱠᱟᱹᱭᱟᱠᱚ, ᱞᱟᱸᱫᱟᱭᱟᱠᱚ, ᱚᱱᱟ ᱠᱚ ᱡᱮᱛᱮᱱᱟᱜ ᱵᱟᱧᱪᱟᱣ ᱛᱟᱦᱮᱱᱟ᱾ ᱱᱤᱭᱟᱹ ᱟᱥᱟ ᱠᱟᱛᱮᱫ ᱜᱮ ᱟᱯᱮ ᱠᱚᱴᱷᱮᱱ ᱛᱮᱦᱮᱧ ᱱᱚᱣᱟ ᱵᱷᱤᱰᱤᱭᱳ ᱞᱤᱧ ᱪᱟᱞᱮᱜᱼᱟ᱾ ᱟᱨ ᱱᱚᱣᱟ ᱵᱷᱤᱰᱤᱭᱳ ᱟᱯᱮ ᱯᱮ ᱯᱟᱥᱱᱟᱣ ᱥᱮ ᱵᱟᱯᱮ ᱯᱟᱥᱱᱟᱣ, ᱱᱚᱣᱟ ᱫᱚ ᱟᱯᱮ ᱪᱮᱛᱟᱱ ᱨᱮ ᱠᱟᱛᱷᱟ ᱠᱟᱱᱟ᱾ ᱢᱮᱱᱠᱷᱟᱱ ᱟᱹᱞᱤᱧ ᱟᱹᱰᱤ ᱨᱟᱹᱥᱠᱟᱹ ᱞᱤᱧ ᱵᱩᱡᱷᱟᱹᱣᱟ ᱛᱮᱦᱮᱧ ᱟᱵᱚ ᱚᱠᱟ ᱰᱟᱦᱟᱨ ᱵᱚᱱ ᱪᱟᱞᱟᱜ ᱠᱟᱱᱟ, ᱱᱚᱣᱟ ᱰᱟᱦᱟᱨ ᱟᱵᱚ ᱵᱚᱱ ᱯᱟᱸᱡᱟ ᱧᱟᱢ ᱢᱟ ᱟᱨ ᱱᱟᱯᱟᱭ ᱰᱟᱦᱟᱨ ᱛᱮᱵᱚᱱ ᱪᱟᱞᱟᱜ ᱢᱟ, ᱵᱮᱥ ᱰᱟᱦᱟᱨ ᱛᱮᱵᱚᱱ ᱪᱟᱞᱟᱜ ᱢᱟ, ᱟᱵᱚᱨᱮᱱ ᱦᱟᱲᱟᱢ ᱦᱟᱯᱲᱟᱢ ᱠᱚᱣᱟᱜ ᱰᱟᱦᱟᱨ ᱵᱚᱱ ᱯᱟᱸᱡᱟᱭ ᱢᱟ᱾ ᱱᱚᱣᱟ ᱫᱚ ᱡᱤᱣᱤ ᱟᱨ ᱟᱵᱚᱣᱟᱜ ᱵᱟᱧᱪᱟᱜ ᱢᱮᱱᱟᱜᱼᱟ᱾ ᱱᱚᱣᱟᱛᱮ ᱟᱵᱚᱣᱟᱜ ᱱᱟᱯᱟᱭ ᱦᱚᱨ ᱰᱟᱦᱟᱨ ᱫᱤᱥᱟᱹ ᱩᱫᱩᱜ ᱠᱟᱛᱮᱫ ᱟᱵᱚᱨᱮᱱ ᱥᱟᱶᱛᱟ ᱥᱚᱢᱟᱡᱽ ᱨᱮᱱ ᱦᱚᱲ ᱠᱚ ᱢᱮᱱᱟᱜ ᱠᱚᱣᱟ, ᱱᱩᱠᱩ ᱠᱚᱠᱚ ᱟᱹᱭᱩᱨ ᱵᱚᱱᱟ᱾ ᱚᱱᱟᱜᱮ᱾ ᱟᱨ ᱟᱯᱮᱭᱟᱜ ᱡᱟᱦᱟᱸ ᱟᱨ ᱠᱩᱠᱞᱤ ᱠᱚ ᱢᱮᱱᱟᱜᱼᱟ, ᱪᱮ ᱟᱹᱞᱤᱧ ᱥᱟᱶ ᱯᱟᱨᱥᱚᱱᱟᱞᱤ ᱜᱟᱞᱢᱟᱨᱟᱣ ᱢᱮᱱᱟᱜᱼᱟ, ᱡᱟᱦᱟᱱᱟᱜ ᱜᱮ ᱟᱯᱮᱭᱟᱜ ᱚᱱᱠᱟᱱᱟᱜ ᱤᱪᱪᱷᱟᱹ ᱢᱮᱱᱟᱜᱼᱟ, ᱮᱱᱠᱷᱟᱱ ᱟᱹᱞᱤᱧᱟᱜ ᱣᱟᱴᱥᱮᱯ ᱱᱟᱢᱵᱟᱨ 9031092112 ᱨᱮ ᱥᱚᱢᱯᱚᱨᱠ ᱠᱟᱛᱮᱫ, ᱠᱚᱱᱴᱮᱠᱴ ᱠᱟᱛᱮᱫ, ᱟᱨ ᱡᱟᱦᱟᱸ ᱚᱱᱟ ᱨᱮᱱᱟᱜ ᱯᱷᱤᱠᱥ ᱮᱢᱟᱣᱩᱱᱴ ᱠᱟᱱᱟ 99 ᱨᱩᱯᱤᱥ ᱮᱢ ᱠᱟᱛᱮᱫ ᱯᱮᱴᱤᱮᱢ ᱨᱮ, ᱜᱩᱜᱚᱞ ᱯᱮ ᱨᱮ ᱟᱭᱢᱟ ᱜᱟᱱ ᱴᱨᱟᱱᱡᱮᱠᱥᱚᱱ ᱨᱮᱱᱟᱜ ᱡᱟᱦᱟᱸ ᱯᱷᱮᱥᱤᱞᱤᱴᱤᱥ ᱢᱮᱱᱟᱜᱼᱟ, ᱱᱤᱭᱟᱹ ᱵᱟᱦᱟᱱᱟ ᱛᱮ ᱟᱯᱮ ᱟᱹᱞᱤᱧ ᱜᱚᱲᱚ ᱦᱚᱸᱯᱮ ᱜᱚᱲᱚ ᱫᱟᱲᱮᱭᱟᱞᱤᱧᱟ, ᱱᱤᱭᱟᱹ ᱵᱟᱦᱟᱱᱟ ᱛᱮ ᱟᱯᱮ ᱜᱟᱞᱢᱟᱨᱟᱣ ᱦᱚᱸᱯᱮ ᱜᱟᱞᱢᱟᱨᱟᱣ ᱫᱟᱲᱮᱭᱟᱜᱼᱟ, ᱱᱤᱭᱟᱹ ᱵᱟᱦᱟᱱᱟ ᱛᱮ ᱨᱮᱥᱯᱚᱱᱥᱤᱵᱚᱞ ᱴᱤᱢ ᱦᱚᱸ ᱛᱟᱵᱚᱱ ᱵᱮᱱᱟᱜᱼᱟ᱾ ᱪᱮᱫᱟᱜ ᱠᱤ ᱵᱤᱱᱟᱹ ᱨᱮᱥᱯᱚᱱᱥᱤᱵᱚᱞ ᱴᱤᱢ ᱠᱟᱛᱮ ᱫᱚ ᱠᱟᱹᱢᱤ ᱟᱹᱰᱤ ᱢᱩᱥᱠᱤᱞᱟ᱾ ᱨᱮᱥᱯᱚᱱᱥᱤᱵᱚᱞ ᱴᱤᱢ ᱵᱮᱱᱟᱜᱼᱟ, ᱴᱤᱢ ᱠᱟᱛᱮ ᱚᱱᱟ ᱠᱟᱹᱢᱤ ᱦᱚᱸ ᱜᱟᱱᱚᱜᱼᱟ᱾ ᱢᱤᱫᱴᱤᱡ ᱩᱫᱽᱫᱮᱥᱥᱚ ᱵᱮᱱᱟᱜᱼᱟ, ᱩᱫᱽᱫᱮᱥᱥᱚ ᱯᱩᱨᱟᱹ ᱦᱚᱸ ᱯᱩᱨᱟᱹᱜᱼᱟ᱾ ᱱᱤᱭᱟᱹ ᱠᱚ ᱢᱮᱱ ᱠᱟᱛᱮ ᱜᱮ ᱛᱮᱦᱮᱧ ᱞᱟᱹᱜᱤᱫ ᱫᱚ ᱥᱟᱭ ᱥᱟᱭ ᱥᱟᱨᱦᱟᱣ᱾ ᱟᱨ ᱱᱚᱣᱟ 25 ᱢᱤᱱᱤᱴ ᱨᱮᱱᱟᱜ ᱵᱷᱤᱰᱤᱭᱳ ᱟᱯᱮ ᱯᱮ ᱧᱮᱞ ᱠᱮᱜᱼᱟ, 25 ᱢᱤᱱᱤᱴ ᱟᱹᱞᱤᱧ ᱥᱟᱶ ᱯᱮ ᱛᱟᱦᱮᱸᱭᱮᱱᱟ, ᱱᱚᱣᱟ 25 ᱢᱤᱱᱤᱴ ᱨᱮᱱᱟᱜ ᱵᱷᱤᱰᱤᱭᱳ ᱯᱮ ᱥᱮᱭᱟᱨ ᱠᱮᱜᱼᱟ᱾ ᱟᱵᱚᱨᱮᱱ ᱦᱚᱲ ᱡᱟᱦᱟᱸᱭ ᱜᱮ ᱪᱷᱟᱹᱛᱤᱠ ᱵᱚᱸᱜᱟ ᱵᱩᱨᱩ ᱨᱮ ᱯᱟᱹᱛᱭᱟᱹᱣ ᱠᱚ ᱫᱚᱦᱚᱭᱮᱜᱼᱟ, ᱟᱥᱛᱷᱟ ᱠᱚ ᱫᱚᱦᱚᱭᱮᱜᱼᱟ, ᱩᱱᱠᱩ ᱟᱵᱚᱨᱤᱡ ᱵᱚᱸᱜᱟ ᱵᱩᱨᱩ ᱥᱮᱫ ᱵᱚᱱ ᱟᱹᱜᱩ ᱠᱚᱣᱟ, ᱟᱵᱚᱣᱟᱜ ᱵᱚᱸᱜᱟ ᱵᱩᱨᱩ ᱨᱮ ᱯᱟᱹᱛᱭᱟᱹᱣ ᱵᱚᱱ ᱫᱚᱦᱚ ᱦᱚᱪᱚ ᱠᱚᱣᱟ᱾ ᱱᱤᱭᱟᱹ ᱠᱚᱜᱮ ᱟᱹᱞᱤᱧ ᱟᱯᱮ ᱴᱷᱮᱱ ᱞᱤᱧ ᱢᱮᱱᱟ ᱟᱨ ᱟᱥᱟ ᱞᱤᱧ ᱫᱚᱦᱚᱭᱟ ᱠᱤ ᱟᱯᱮ ᱦᱤᱡᱩᱜ ᱠᱟᱱ ᱫᱤᱱ ᱟᱵᱚᱨᱮᱱ ᱦᱚᱲ ᱯᱮ ᱵᱩᱡᱷᱟᱹᱣ ᱨᱮ ᱟᱯᱮ ᱦᱚᱸ ᱠᱩᱨᱩᱢᱩᱴᱩ ᱯᱮ ᱠᱟᱹᱢᱤᱭᱟ ᱛᱟᱵᱚᱱ᱾ ᱟᱨ ᱠᱟᱹᱢᱤ ᱠᱟᱛᱮᱫ ᱟᱯᱮ ᱟᱹᱰᱤ ᱪᱮᱦᱨᱟ ᱨᱟᱹᱥᱠᱟᱹ ᱜᱮ ᱨᱚᱢᱚᱡᱽ ᱜᱮ ᱟᱵᱚᱣᱟᱜ ᱡᱟᱦᱟᱸ ᱡᱟᱹᱛᱤ ᱥᱟᱶᱛᱟ ᱠᱟᱱᱟ ᱛᱟᱵᱚᱱ, ᱱᱚᱝᱠᱟ ᱜᱮ ᱱᱚᱣᱟ ᱪᱟᱞᱟᱜ ᱢᱟ᱾ ᱟᱨ ᱱᱚᱝᱠᱟ ᱜᱮ ᱟᱵᱚᱨᱮᱱ ᱦᱚᱲ ᱞᱟᱹᱭ ᱟᱠᱚ ᱢᱟ, ᱵᱩᱡᱷᱟᱹᱣ ᱠᱚᱢᱟ᱾ ᱱᱤᱭᱟᱹ ᱠᱚᱜᱮ ᱟᱯᱮ ᱠᱚᱴᱷᱮᱱ ᱟᱹᱞᱤᱧᱟᱜ ᱱᱮᱦᱚᱨ᱾ ᱢᱟ ᱛᱮᱦᱮᱧᱟᱜ ᱞᱟᱭᱤᱵᱷ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱥᱟᱭ ᱥᱟᱭ ᱥᱟᱨᱦᱟᱣ ᱥᱟᱱᱟᱢ ᱠᱚ᱾